ᱡᱚᱠᱷᱚᱱ ᱥᱟᱱᱛᱟᱲ ᱥᱚᱢᱟᱡᱽ ᱠᱚᱨᱮ ᱯᱷᱨᱤᱰᱚᱢ ᱯᱷᱟᱭᱴᱟᱨ ᱠᱚ ᱢᱩᱨᱛᱤ ᱠᱚᱠᱚ ᱨᱟᱹᱯᱩᱫᱮᱜᱼᱟ, ᱩᱱ ᱥᱚᱢᱚᱭ ᱵᱷᱤᱰᱤᱭᱳ ᱠᱚᱫᱚ ᱵᱟᱵᱤᱱ ᱵᱮᱱᱟᱣ ᱮᱫᱟ? ᱟᱢᱮᱢ ᱵᱮᱱᱟᱣ ᱮᱫᱟ ᱥᱮ ᱞᱚᱵᱚᱭ ᱵᱮᱱᱟᱣ ᱮᱫᱟ? ᱞᱚᱵᱚ ᱫᱚ ᱚᱱᱟ ᱟᱯᱷᱨᱤᱠᱟ ᱨᱮᱱᱟᱜ ᱢᱩᱱᱜᱟᱹ ᱟᱲᱟᱜ ᱜᱮ ᱫᱮᱠᱷᱟᱣ ᱟᱵᱚᱱᱟᱭ, ᱚᱱᱟ ᱠᱷᱚᱱ ᱡᱟᱹᱥᱛᱤ ᱫᱚ ᱪᱮᱫ ᱦᱚᱸ ᱵᱟᱝ᱾ ᱚᱠᱚᱭ ᱛᱮ ᱢᱩᱱᱜᱟᱹ ᱟᱲᱟᱜ ᱮ ᱵᱮᱱᱟᱣ ᱮᱫᱟ, ᱱᱚᱣᱟ ᱠᱟᱛᱷᱟ ᱤᱧ ᱱᱚᱰᱮᱧ ᱢᱮᱱᱟ ᱡᱮ ᱡᱷᱚᱛᱚ ᱦᱚᱲᱟᱜ ᱠᱩᱠᱢᱩ ᱫᱚ ᱵᱟᱝ ᱥᱚᱢᱟᱱᱚᱜᱼᱟ᱾ ᱟᱢᱟᱜ ᱢᱤᱫᱴᱮᱱ ᱠᱩᱠᱢᱩ ᱛᱟᱢ, ᱩᱱᱤᱭᱟᱜ ᱢᱤᱫᱴᱮᱱ ᱠᱩᱠᱢᱩ ᱛᱟᱭ, ᱡᱷᱚᱛᱚ ᱦᱚᱲᱟᱜ ᱠᱩᱠᱢᱩ ᱫᱚ ᱥᱚᱢᱟᱱᱚᱜᱼᱟ ᱠᱤ? ᱡᱷᱚᱛᱚ ᱦᱚᱲᱟᱜ ᱠᱩᱠᱢᱩ ᱡᱩᱫᱤ ᱥᱚᱢᱟᱱ ᱠᱚᱜᱼᱟ, ᱮᱸᱰᱮᱠᱷᱟᱱ ᱫᱚ ᱟᱵᱮᱱ ᱛᱟᱞᱟ ᱨᱮᱜᱮ ᱫᱚ ᱠᱷᱟᱹᱯᱟᱹᱨᱤ ᱛᱟᱯᱟᱢ ᱟᱨᱚ ᱵᱮᱥᱤ ᱥᱨᱤᱥᱴᱤ ᱠᱚᱜᱼᱟ᱾ ᱢᱤᱫᱴᱮᱱ ᱯᱷᱩᱴᱵᱚᱞ ᱵᱤᱨᱟᱴ ᱯᱞᱮᱭᱟᱨ ᱠᱟᱱᱟ ᱵᱮᱱ ᱵᱟᱱᱟ ᱦᱚᱲ, ᱥᱮ ᱟᱵᱮᱱᱟᱜ ᱞᱟᱹᱲᱦᱟᱹᱭ ᱪᱟᱞᱟᱜᱼᱟ, ᱛᱚ ᱚᱠᱚᱭ ᱫᱟᱲᱮᱭᱟᱜᱼᱟᱭ? ᱨᱮᱥᱤᱝ ᱪᱟᱞᱟᱜᱼᱟ᱾ ᱛᱚ ᱡᱷᱚᱛᱚ ᱦᱚᱲᱟᱜ ᱠᱩᱠᱢᱩ ᱫᱚ ᱵᱟᱝ ᱥᱚᱢᱟᱱ ᱫᱟᱲᱮᱭᱟᱜᱼᱟ᱾ ᱡᱷᱚᱛᱚ ᱦᱚᱲᱟᱜ ᱠᱩᱠᱢᱩ ᱥᱚᱢᱟᱱᱚᱜᱼᱟ ᱠᱤ? ᱵᱟᱝ ᱥᱚᱢᱟᱱᱚᱜᱼᱟ ᱛᱤᱥ ᱨᱮᱦᱚᱸ᱾ ᱟᱢᱟᱜ ᱩᱭᱦᱟᱹᱨ ᱟᱞᱟᱫᱟ, ᱩᱱᱤᱭᱟᱜ ᱩᱭᱦᱟᱹᱨ ᱟᱞᱟᱫᱟ᱾ ᱛᱚ ᱟᱢᱟᱜ ᱡᱟᱦᱟᱸ ᱩᱭᱦᱟᱹᱨ ᱛᱟᱢ, ᱟᱢᱟᱜ ᱩᱭᱦᱟᱹᱨ ᱞᱮᱠᱟᱢ ᱪᱟᱞᱟᱜᱼᱟ, ᱟᱨ ᱩᱱᱤᱭᱟᱜ ᱡᱟᱦᱟᱸ ᱩᱭᱦᱟᱹᱨ, ᱩᱱᱤᱭᱟᱜ ᱩᱭᱦᱟᱹᱨ ᱞᱮᱠᱟᱜᱮ ᱪᱟᱞᱟᱜᱼᱟ, ᱴᱷᱤᱠ ᱜᱮᱭᱟ? ᱛᱚ ᱡᱟᱦᱟᱸ ᱥᱮᱫ ᱛᱮᱜᱮ ᱡᱟᱦᱟᱸ ᱞᱮᱠᱟᱭ ᱠᱩᱠᱢᱩᱭ ᱯᱩᱨᱚᱱ ᱟᱠᱟᱫ ᱛᱟᱭᱟ, ᱦᱮᱸ ᱥᱮ ᱵᱟᱝ? ᱤᱧ ᱱᱤᱭᱟᱹ ᱟᱵᱮᱱ ᱴᱷᱮᱱ ᱤᱧ ᱞᱟᱹᱭᱟ, ᱱᱚᱣᱟ ᱠᱚᱫᱚ ᱞᱟᱹᱭ ᱨᱮᱱᱟᱜ ᱫᱚ ᱠᱳᱱᱳ ᱫᱚᱨᱠᱟᱨ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱟᱵᱮᱱ ᱡᱟᱦᱟᱸ ᱛᱤᱱᱟᱹᱜ ᱵᱷᱤᱰᱤᱭᱳ ᱵᱮᱱ ᱠᱚᱨᱟᱣᱟ, ᱥᱟᱱᱟᱢ ᱵᱷᱤᱰᱤᱭᱳ ᱟᱞᱮ ᱦᱚᱸᱞᱮ ᱧᱮᱞᱟ, ᱦᱮᱸ ᱥᱮ ᱵᱟᱝ? ᱥᱟᱱᱟᱢ ᱵᱷᱤᱰᱤᱭᱳ ᱟᱞᱮ ᱞᱮ ᱧᱮᱞᱟ, ᱤᱱᱴᱟᱨᱮᱥᱴ ᱞᱮ ᱧᱟᱢᱟ, ᱢᱟᱱᱮ ᱤᱱᱡᱚᱭ ᱞᱮ ᱧᱟᱢᱟ, ᱠᱟᱹᱴᱤᱡ ᱢᱟᱭᱤᱱᱰ ᱠᱚ ᱯᱷᱨᱮᱥᱚᱜ ᱛᱟᱞᱮᱭᱟ, ᱵᱷᱟᱞᱮ ᱞᱮ ᱵᱩᱡᱟ ᱠᱟᱹᱴᱤᱡ, ᱦᱮᱸ ᱥᱮ ᱵᱟᱝ? ᱟᱨ ᱞᱚᱵᱚ ᱦᱟᱸᱥᱫᱟ ᱡᱟᱦᱟᱸ ᱛᱤᱱᱟᱹᱜ ᱵᱷᱤᱰᱤᱭᱳ ᱠᱚᱭ ᱵᱮᱱᱟᱣ, ᱚᱱᱟ ᱨᱮᱦᱚᱸ ᱤᱱᱴᱟᱨᱮᱥᱴ ᱞᱮ ᱧᱟᱢᱟ, ᱢᱟᱡᱟ ᱞᱮ ᱧᱟᱢᱟ᱾ ᱠᱟᱨᱚᱱ ᱫᱚ ᱦᱩᱭᱩᱜ ᱠᱟᱱᱟ, ᱟᱞᱮ ᱚᱱᱟ ᱡᱟᱭᱜᱟ ᱠᱚᱨᱮ ᱵᱟᱞᱮ ᱪᱟᱞᱟᱣ ᱫᱟᱲᱮ ᱠᱟᱣᱫᱟ, ᱟᱨ ᱪᱟᱞᱟᱣ ᱫᱟᱲᱮᱭᱟᱜ ᱪᱚᱞᱮ ᱵᱟᱝ ᱪᱚᱝ ᱠᱳᱱᱳ ᱫᱤᱱ ᱨᱮᱦᱚᱸ ᱢᱟᱹᱱᱢᱤ ᱡᱤᱭᱚᱱ ᱨᱮ᱾ ᱛᱚ ᱚᱱᱠᱟ ᱞᱮᱠᱟᱱᱟᱜ ᱡᱟᱭᱜᱟ ᱠᱚ ᱩᱫᱩᱜ ᱟᱞᱮ ᱠᱟᱱᱟ᱾ ᱚᱱᱟ ᱠᱷᱟᱹᱛᱤᱨ ᱡᱟᱦᱟᱸ ᱟᱞᱮ ᱢᱚᱱ ᱚᱱᱛᱚᱨ ᱠᱷᱚᱱ ᱡᱟᱦᱟᱸ ᱫᱩᱞᱟᱹᱲ ᱪᱟᱞᱟᱜ ᱠᱟᱱ ᱛᱟᱞᱮᱭᱟ, ᱚᱱᱟ ᱫᱩᱞᱟᱹᱲ ᱫᱚ ᱟᱹᱠᱤᱱ ᱠᱤᱱ ᱧᱟᱢ ᱮᱫᱟ, ᱴᱷᱤᱠ ᱜᱮᱭᱟ᱾ ᱟᱨ ᱟᱵᱮᱱ ᱴᱷᱮᱱ ᱡᱟᱦᱟᱸ ᱜᱚᱨᱚᱡᱽ ᱫᱩᱞᱟᱹᱲ ᱛᱟᱦᱮᱱ ᱠᱟᱱᱟ, ᱤᱱᱡᱚᱭ ᱵᱮᱱ ᱮᱢᱚᱜ ᱠᱟᱱᱟ, ᱦᱮᱸ ᱥᱮ ᱵᱟᱝ? ᱛᱚ ᱚᱱᱟ ᱠᱷᱟᱹᱛᱤᱨ ᱜᱚᱨᱚᱡᱽ ᱫᱩᱞᱟᱹᱲ ᱪᱟᱞᱟᱜ ᱠᱟᱱᱟ, ᱴᱷᱤᱠ ᱜᱮᱭᱟ᱾ ᱚᱱᱟ ᱠᱷᱟᱹᱛᱤᱨ ᱜᱚᱨᱚᱡᱽ ᱫᱩᱞᱟᱹᱲ ᱪᱟᱞᱟᱜ ᱠᱟᱱᱟ ᱟᱵᱮᱱ ᱴᱷᱮᱱ᱾ ᱟᱨ ᱢᱤᱫᱴᱮᱱ ᱠᱟᱛᱷᱟ, ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱜᱚᱴᱟ ᱯᱮ ᱵᱷᱟᱭᱨᱟᱞ ᱠᱮᱫᱮᱭᱟ, ᱦᱮᱸ ᱥᱮ ᱵᱟᱝ? ᱜᱚᱴᱟ ᱯᱮ ᱵᱷᱟᱭᱨᱟᱞ ᱠᱮᱫᱮᱭᱟ, ᱠᱤᱱᱛᱩ ᱩᱱᱤ ᱞᱚᱵᱚ ᱦᱟᱸᱥᱫᱟ ᱠᱷᱟᱹᱛᱤᱨ ᱜᱮ, ᱩᱱᱤ ᱡᱮᱯᱮ ᱵᱚᱫᱱᱟᱢᱮ ᱠᱟᱱᱟ, ᱩᱱᱤ ᱠᱷᱟᱹᱛᱤᱨ ᱜᱮ ᱛᱤᱱᱟᱹᱜ ᱦᱚᱲᱟᱜ ᱠᱮᱨᱤᱭᱟᱨ ᱵᱮᱱᱟᱜ ᱠᱟᱱᱟ, ᱯᱷᱤᱭᱩᱪᱟᱨ ᱵᱮᱱᱟᱣ ᱮᱱᱟ ᱱᱤᱛᱚᱜ ᱥᱚᱢᱚᱭ, ᱱᱚᱣᱟ ᱚᱠᱛᱚ ᱨᱮ᱾ ᱥᱟᱶᱛᱮ ᱥᱳᱞᱳᱢᱤ ᱠᱷᱟᱹᱛᱤᱨ ᱦᱚᱸ ᱟᱹᱰᱤ ᱦᱚᱲᱟᱜ ᱠᱮᱨᱤᱭᱟᱨ ᱵᱮᱱᱟᱣ ᱮᱱᱟ᱾ ᱛᱚ ᱚᱱᱟ ᱠᱷᱟᱹᱛᱤᱨ ᱵᱟᱱᱟ ᱦᱚᱲ ᱜᱮ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱟᱹᱰᱤ ᱜᱤᱫᱽᱨᱟᱹ ᱢᱚᱱᱤᱴᱟᱭᱡᱮᱥᱚᱱ ᱦᱩᱭᱱᱟ, ᱟᱹᱰᱤ ᱜᱤᱫᱽᱨᱟᱹ ᱯᱚᱭᱥᱟ ᱠᱚ ᱠᱟᱢᱟᱣ ᱠᱮᱫᱟ, ᱵᱚᱦᱩ ᱨᱚᱠᱚᱢ ᱠᱚ ᱠᱚᱨᱟᱣ ᱠᱮᱫᱟ, ᱵᱚᱦᱩ ᱨᱚᱠᱚᱢ ᱠᱚ ᱠᱚᱨᱟᱣ ᱠᱮᱫᱟ᱾ ᱠᱟᱨᱚᱱ ᱩᱱᱤ ᱤᱱᱴᱟᱨᱱᱮᱥᱱᱟᱞ ᱵᱷᱞᱚᱜᱟᱨ ᱠᱟᱱ ᱠᱷᱟᱹᱛᱤᱨ, ᱜᱚᱴᱟ ᱫᱤᱥᱚᱢ ᱨᱮᱠᱚ ᱵᱟᱲᱟᱭ ᱠᱟᱫᱮ ᱠᱷᱟᱹᱛᱤᱨ ᱚᱱᱟ ᱵᱷᱤᱰᱤᱭᱳ ᱩᱱᱟᱹᱜ ᱵᱷᱟᱭᱨᱟᱞ ᱮᱱ ᱛᱟᱭᱟ᱾ ᱛᱚ ᱚᱱᱟ ᱠᱷᱟᱹᱛᱤᱨ ᱫᱚ ᱥᱟᱨᱦᱟᱣ ᱫᱚ ᱵᱟᱝ ᱯᱮ ᱥᱟᱨᱦᱟᱣ ᱞᱮᱫᱮᱭᱟ᱾ ᱛᱚ ᱥᱟᱨᱦᱟᱣ ᱞᱟᱹᱠᱛᱤ ᱛᱟᱦᱮᱸ ᱠᱟᱱᱟ ᱥᱮ, ᱡᱮ ᱢᱤᱫ ᱦᱚᱲᱮ ᱥᱟᱵ ᱦᱚᱭᱛᱳ ᱵᱚᱸᱜᱟ ᱛᱟᱞᱟᱣᱮᱱᱟ, ᱦᱚᱭᱛᱳ ᱚᱱᱟ ᱨᱮᱦᱚᱸ ᱟᱢ ᱞᱟᱹᱭ ᱫᱟᱲᱮᱭᱟᱜᱼᱟ ᱡᱮ ᱞᱚᱵᱚ ᱦᱟᱸᱥᱫᱟᱜ ᱫᱳᱥ ᱠᱟᱱᱟ, ᱠᱤᱱᱛᱩ ᱚᱱᱟ ᱦᱚᱲᱟᱜ ᱡᱮ ᱯᱷᱤᱭᱩᱪᱟᱨ ᱵᱮᱱᱟᱣ ᱮᱱᱟ, ᱚᱱᱟ ᱱᱤᱭᱮ ᱫᱚ ᱚᱠᱚᱭᱟᱜ ᱥᱟᱨᱦᱟᱣ, ᱚᱠᱚᱭ ᱛᱤᱱᱟᱹᱜ ᱵᱚᱱ ᱥᱟᱨᱦᱟᱣ ᱠᱮᱫᱮᱭᱟ ᱞᱚᱵᱚ ᱦᱟᱸᱥᱫᱟ? ᱥᱟᱶᱛᱮ ᱥᱳᱞᱳᱢᱤ ᱢᱩᱨᱢᱩ ᱦᱚᱸ ᱥᱟᱨᱦᱟᱣ ᱮᱢ ᱫᱚᱨᱠᱟᱨ᱾ ᱟᱨ ᱡᱩᱫᱤ ᱨᱤᱥᱟᱨᱪ ᱠᱟᱛᱮ ᱡᱩᱫᱤᱢ ᱧᱮᱞᱟ, ᱥᱟᱹᱨᱤ ᱥᱮ ᱮᱲᱮ ᱠᱟᱛᱷᱟ ᱠᱟᱱᱟ, ᱱᱚᱣᱟ ᱟᱵᱚ ᱯᱟᱸᱡᱟᱭ ᱢᱟᱵᱚᱱ᱾ ᱡᱚᱛᱫᱤᱱ ᱞᱚᱵᱚ ᱦᱟᱸᱥᱫᱟ ᱱᱤᱭᱮ ᱵᱷᱤᱰᱤᱭᱳ ᱵᱷᱟᱭᱨᱟᱞ ᱞᱮᱱ ᱛᱟᱦᱮᱸᱫ, ᱛᱤᱱᱟᱹᱜ ᱦᱚᱲᱟᱜ ᱩᱯᱚᱠᱟᱨ ᱨᱮ ᱯᱟᱲᱟᱣ ᱠᱟᱱᱟ ᱱᱚᱣᱟ ᱠᱚ ᱵᱷᱤᱰᱤᱭᱳ, ᱴᱷᱤᱠ ᱜᱮᱭᱟ? ᱱᱚᱣᱟ ᱦᱚᱸ ᱟᱵᱚ ᱨᱤᱥᱟᱨᱪ ᱞᱟᱹᱠᱛᱤ ᱠᱟᱱ ᱛᱟᱵᱚᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱡᱟᱹᱛᱤ ᱫᱷᱚᱨᱚᱢ ᱵᱟᱝ ᱵᱤᱵᱷᱮᱫ ᱠᱟᱛᱮ ᱥᱮ ᱥᱚᱢᱟᱡᱽ ᱞᱟᱹᱜᱤᱫ ᱪᱮᱫ ᱮ ᱪᱤᱠᱟᱹᱭᱮᱫᱟ, ᱚᱱᱟ ᱱᱚᱣᱟ ᱧᱮᱞ ᱢᱮ᱾ ᱟᱨ ᱫᱤᱠᱩ ᱪᱷᱟᱹᱛᱤᱠ ᱡᱟᱹᱛᱤ ᱡᱮ ᱟᱵᱚ ᱥᱟᱱᱛᱟᱲ ᱥᱚᱢᱟᱡᱽ ᱠᱚ ᱚᱯᱚᱢᱟᱱᱮᱫ ᱛᱟᱦᱮᱸᱫ, ᱩᱱ ᱥᱚᱢᱚᱭ ᱫᱚ ᱚᱠᱟᱨᱮ, ᱚᱠᱟ ᱵᱷᱩᱜᱟᱹᱜ ᱨᱮᱵᱤᱱ ᱵᱚᱞᱚ ᱞᱮᱱᱟ? ᱚᱱᱟ ᱚᱯᱷᱤᱥ ᱨᱮᱱᱟᱜ ᱵᱷᱩᱜᱟᱹᱜ ᱠᱚ ᱢᱮᱱᱟᱜᱼᱟ ᱥᱮ ᱪᱮᱫ? ᱚᱸᱰᱮᱢ ᱛᱩᱢᱩᱫ ᱠᱚᱜ ᱠᱟᱱ ᱛᱟᱦᱮᱸᱫ ᱥᱮ ᱞᱚᱵᱚ ᱩᱱ ᱥᱚᱢᱚᱭ ᱵᱮᱱᱟᱣ ᱞᱮᱫᱟ ᱵᱷᱤᱰᱤᱭᱳ? ᱥᱮ ᱚᱱᱟ ᱟᱢᱮᱢ ᱵᱮᱱᱟᱣ ᱞᱮᱫᱟ? ᱪᱮᱭᱟᱨ ᱠᱷᱚᱱ ᱵᱮᱱᱟᱣ ᱞᱮᱫᱟ? ᱟᱢᱮᱢ ᱵᱮᱱᱟᱣ ᱞᱮᱫᱟ ᱥᱮ ᱞᱚᱵᱚ ᱵᱷᱮᱲᱟ ᱪᱚᱫᱟᱭ ᱵᱮᱱᱟᱣ ᱞᱮᱫᱟ? ᱩᱱ ᱥᱚᱢᱚᱭ ᱟᱵᱚᱣᱟᱜ ᱡᱟᱹᱛᱤ ᱫᱷᱚᱨᱚᱢ ᱵᱟᱝ ᱵᱟᱪᱷᱟᱣ ᱠᱟᱛᱮ ᱠᱚ ᱯᱷᱩᱞ ᱯᱨᱚᱴᱮᱥᱴ, ᱯᱷᱩᱞ ᱜᱟᱲ ᱩᱱᱠᱩ ᱠᱚ ᱧᱮᱞᱟᱢ ᱵᱷᱤᱰᱤᱭᱳ ᱵᱷᱮᱲᱟ ᱪᱚᱫᱟ ᱰᱷᱚᱰ ᱰᱷᱚᱰ᱾ ᱮᱥᱴᱤ ᱦᱮᱨᱮᱞ ᱜᱚᱢᱠᱮ, ᱟᱵᱮᱱᱤᱧ ᱢᱮᱛᱟ ᱵᱮᱱᱟ, ᱟᱵᱮᱱᱟᱜ ᱛᱚ ᱢᱤᱫᱴᱮᱱ ᱵᱩᱡᱽ ᱞᱟᱹᱠᱛᱤ ᱠᱟᱱ ᱛᱟᱵᱮᱱᱟ᱾ ᱟᱵᱮᱱ ᱫᱚ ᱢᱟᱱᱮ ᱱᱚᱢᱵᱚᱨ 1 ᱨᱳᱥᱴᱟᱨ ᱠᱟᱱᱟ ᱵᱮᱱ᱾ ᱟᱵᱮᱱ ᱫᱚᱵᱮᱱ ᱢᱮᱱᱟ, ᱟᱵᱮᱱᱟᱜ ᱤᱱᱴᱟᱨᱵᱷᱤᱭᱩ ᱦᱚᱸᱞᱤᱧ ᱧᱮᱞ ᱟᱠᱟᱫᱟ, ᱡᱮ ᱞᱟᱹᱭ ᱵᱮᱱ ᱡᱮ ᱟᱹᱞᱤᱧᱟᱜ ᱫᱚ ᱠᱳᱱᱳ ᱚᱦᱚᱝᱠᱟᱨ ᱵᱟᱹᱱᱩᱜᱼᱟ, ᱩᱱᱟᱹᱜ ᱚᱦᱚᱝᱠᱟᱨ ᱩᱫᱩᱜ ᱠᱟᱛᱮ ᱪᱮᱫ ᱞᱟᱵᱷ? ᱟᱨ ᱱᱚᱰᱮᱧ ᱢᱮᱱᱟ ᱡᱮ ᱩᱱᱟᱹᱜ ᱫᱚ ᱚᱦᱚᱝᱠᱟᱨ ᱫᱚ ᱟᱞᱚᱵᱮᱱ ᱩᱫᱩᱜᱟ, ᱴᱷᱤᱠ ᱜᱮᱭᱟ? ᱟᱵᱮᱱ ᱵᱮᱱ ᱯᱨᱚᱛᱤᱵᱟᱫ ᱫᱟ ᱢᱮᱱᱛᱮ ᱩᱱᱟᱹᱜ ᱫᱚ ᱚᱦᱚᱝᱠᱟᱨ ᱫᱚ ᱟᱞᱚᱵᱮᱱ ᱩᱫᱩᱜᱟ᱾ ᱪᱮᱫᱟᱜ ᱵᱮᱱ ᱩᱫᱩᱜᱟ? ᱱᱚᱢᱵᱚᱨ 1 ᱨᱳᱥᱴᱟᱨ ᱠᱟᱱᱟ ᱵᱮᱱ, ᱦᱮᱸ ᱥᱮ ᱵᱟᱝ? ᱚᱦᱚᱝᱠᱟᱨ ᱩᱫᱩᱜ ᱨᱮᱱᱟᱜ ᱫᱚ ᱠᱳᱱᱳ ᱢᱟᱱᱮ ᱵᱟᱹᱱᱩᱜ ᱛᱟᱵᱮᱱᱟ, ᱩᱫᱩᱜ ᱨᱮᱱᱟᱜ ᱫᱚᱨᱠᱟᱨ ᱦᱚᱸ ᱵᱟᱝ ᱠᱟᱱᱟ ᱩᱱᱟᱹᱜ ᱚᱦᱚᱝᱠᱟᱨ᱾ ᱡᱮ ᱤᱧ ᱯᱟᱦᱟᱲᱤᱧ ᱯᱟᱹᱴᱩᱵ ᱠᱮᱫᱟ, ᱟᱢ ᱫᱚ ᱪᱮᱫᱟᱜ ᱮᱢ ᱯᱟᱹᱴᱩᱵ ᱫᱟᱲᱮᱭᱟᱫᱮᱭᱟ? ᱦᱮᱸ ᱥᱮ ᱵᱟᱝ? ᱤᱧ ᱱᱚᱝᱠᱟ ᱠᱮᱫᱟ, ᱦᱟᱱᱠᱟ ᱠᱮᱫᱟ, ᱟᱢ ᱫᱚ ᱪᱮᱫᱟᱜ ᱮᱢ ᱠᱚᱨᱟᱣ ᱞᱮᱫᱟ? ᱱᱚᱣᱟ ᱠᱚᱫᱚ ᱞᱟᱹᱭ ᱨᱮᱱᱟᱜ ᱫᱚ ᱩᱪᱤᱛ ᱫᱚ ᱵᱟᱹᱱᱩᱜᱼᱟ, ᱴᱷᱤᱠ ᱜᱮᱭᱟ? ᱩᱱᱟᱹᱜ ᱠᱟᱛᱷᱟ ᱫᱚ, ᱚᱱᱟ ᱠᱚ ᱵᱟᱹᱲᱛᱤ ᱠᱟᱛᱷᱟ ᱫᱚ ᱞᱟᱹᱭ ᱨᱮᱱᱟᱜ ᱩᱪᱤᱛ ᱜᱮ ᱵᱟᱹᱱᱩᱜᱼᱟ᱾ ᱛᱚ ᱡᱟᱦᱟᱸᱭ ᱡᱟᱦᱟᱱᱟᱜ ᱠᱟᱹᱢᱤᱭᱮᱫᱟ, ᱦᱚᱲ ᱛᱚ ᱢᱮᱱᱟᱜ ᱠᱚᱣᱟ, ᱚᱱᱟ ᱠᱷᱟᱹᱛᱤᱨ ᱫᱤᱥᱚᱢ ᱦᱚᱲ ᱠᱚ ᱧᱮᱞ ᱠᱟᱱᱟ ᱚᱠᱚᱭ ᱪᱮᱫ ᱞᱮᱠᱟ ᱠᱟᱹᱢᱤᱭᱮᱫᱟ, ᱚᱠᱚᱭ ᱪᱮᱫ ᱞᱮᱠᱟ ᱵᱟᱭ ᱠᱟᱹᱢᱤᱭᱮᱫᱟ, ᱴᱷᱤᱠ ᱜᱮᱭᱟ? ᱛᱚ ᱚᱱᱟ ᱠᱷᱟᱹᱛᱤᱨ ᱫᱤᱥᱚᱢ ᱦᱚᱲ ᱢᱮᱱᱟᱜ ᱠᱚᱣᱟ, ᱦᱮᱸ ᱥᱮ ᱵᱟᱝ? ᱛᱚ ᱟᱢ ᱛᱮᱢ ᱛᱟᱹᱨᱤᱯᱚᱜᱼᱟ ᱟᱨ ᱦᱚᱲ ᱛᱮᱢ ᱞᱟᱛᱟᱨ ᱨᱮᱭᱟ, ᱚᱱᱟ ᱫᱚ ᱴᱷᱤᱠ ᱫᱚ ᱵᱟᱹᱧ ᱢᱚᱱᱮᱭᱟ ᱤᱧ ᱫᱚ, ᱴᱷᱤᱠ ᱜᱮᱭᱟ? ᱛᱚ ᱦᱚᱲ ᱫᱚ ᱪᱮᱫ ᱞᱮᱠᱟ ᱪᱚᱠᱚ ᱞᱟᱹᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱤᱧᱟᱹᱜ ᱢᱮᱫ ᱨᱮᱫᱚ ᱱᱚᱣᱟ ᱫᱚ ᱴᱷᱤᱠ ᱫᱚ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ, ᱟᱢᱟᱜ ᱢᱟᱠᱥᱟᱫ ᱟᱞᱟᱫᱟ, ᱟᱢ ᱫᱚ ᱨᱳᱥᱴᱟᱨ ᱠᱟᱱᱟᱢ, ᱤᱱᱰᱤᱭᱟ ᱨᱮᱱ ᱱᱚᱢᱵᱚᱨ 1 ᱨᱳᱥᱴᱟᱨ ᱮᱢ ᱵᱮᱱᱟᱣ ᱟᱠᱟᱱ ᱛᱟᱵᱚᱱᱟ᱾ ᱛᱚ ᱟᱢ ᱫᱚ ᱪᱮᱫ ᱞᱟᱹᱜᱤᱫ ᱮᱢ ᱵᱮᱱᱟᱣ ᱠᱟᱱᱟ? ᱟᱢ ᱫᱚ ᱵᱷᱞᱚᱜᱟᱨ ᱵᱮᱱᱟᱣ ᱞᱟᱹᱜᱤᱫ ᱟᱢ ᱫᱚᱢ ᱨᱳᱥᱴᱟᱨ ᱵᱮᱱᱟᱣ ᱠᱟᱱᱟ ᱠᱤ? ᱦᱮᱸ, ᱵᱞᱚᱜᱟᱨ ᱵᱮᱱᱟᱣ ᱞᱟᱹᱜᱤᱫ? ᱛᱟᱦᱚᱞᱮ ᱟᱢ ᱫᱚ ᱱᱚᱝᱠᱟᱱᱟᱜ ᱡᱟᱦᱟᱸ ᱟᱣᱟᱡᱽ ᱠᱚ ᱩᱴᱷᱟᱹᱣᱮᱫ ᱛᱟᱵᱚᱱᱟ ᱟᱵᱚᱣᱟᱜ ᱥᱟᱱᱛᱟᱲ ᱵᱤᱨᱳᱫᱷ ᱨᱮ, ᱥᱟᱱᱛᱟᱲ ᱥᱟᱶᱛᱟ ᱵᱤᱨᱳᱫᱷ ᱨᱮ, ᱩᱱᱠᱩ ᱟᱢ ᱨᱤᱯᱞᱟᱭ ᱮᱢ ᱮᱢᱟᱣ ᱠᱟᱱᱟ, ᱦᱮᱸ ᱥᱮ ᱵᱟᱝ? ᱟᱢ ᱫᱚ ᱵᱷᱞᱚᱜᱟᱨ ᱫᱚ ᱵᱟᱝ ᱠᱟᱱᱟ᱾ ᱵᱷᱞᱚᱜ ᱦᱚᱸᱢ ᱵᱮᱱᱟᱣ ᱫᱟᱲᱮᱭᱟᱜᱼᱟ, ᱚᱱᱟ ᱫᱚ ᱛᱟᱛᱮ ᱠᱳᱱᱳ ᱡᱟᱭ ᱟᱥᱮ ᱱᱟ, ᱠᱤᱱᱛᱩ ᱩᱱᱤ ᱫᱚ ᱵᱟᱱᱟ ᱦᱚᱲᱟᱜ ᱵᱷᱤᱥᱚᱱ ᱢᱤᱥᱚᱱ ᱜᱮ ᱟᱞᱟᱫᱟ ᱜᱮᱭᱟ, ᱦᱮᱸ ᱥᱮ? ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱟᱢᱟᱜ ᱩᱫᱽᱫᱮᱥᱥᱚ ᱟᱞᱟᱫᱟ, ᱩᱱᱤᱭᱟᱜ ᱩᱫᱽᱫᱮᱥᱥᱚ ᱟᱞᱟᱫᱟ᱾ ᱛᱟᱦᱚᱞᱮ ᱱᱚᱰᱮ ᱫᱚ ᱠᱳᱱᱳ ᱛᱚᱠᱠᱟ ᱛᱚᱠᱠᱤ ᱨᱮᱱᱟᱜ ᱠᱳᱱᱳ ᱫᱚᱨᱠᱟᱨ ᱵᱟᱹᱱᱩᱜᱼᱟ, ᱴᱷᱤᱠ ᱜᱮᱭᱟ? ᱛᱚ ᱟᱵᱮᱱ ᱱᱟᱯᱟᱭ ᱵᱮᱱ ᱠᱟᱹᱢᱤᱭᱮᱫ ᱛᱟᱵᱚᱱᱟ, ᱚᱱᱟ ᱠᱷᱟᱹᱛᱤᱨ ᱫᱚ ᱟᱭᱢᱟ ᱟᱭᱢᱟ ᱥᱟᱨᱦᱟᱣ, ᱠᱤᱱᱛᱩ ᱱᱩᱱᱟᱹᱜ ᱚᱦᱚᱝᱠᱟᱨ ᱫᱚ ᱟᱞᱚᱵᱮᱱ ᱵᱟᱹᱲᱛᱤ ᱛᱟᱵᱚᱱᱟ᱾ ᱟᱹᱞᱤᱧᱟᱜ ᱢᱮᱫ ᱨᱮᱫᱚ ᱚᱦᱚᱝᱠᱟᱨ ᱜᱮ ᱵᱩᱡᱩᱜᱚᱜ ᱠᱟᱱᱟ, ᱴᱷᱤᱠ ᱜᱮᱭᱟ? ᱛᱚ ᱱᱚᱝᱠᱟᱱᱟᱜ ᱠᱟᱛᱷᱟ ᱫᱚ ᱢᱮᱱ ᱨᱮᱱᱟᱜ ᱫᱚ ᱩᱪᱤᱛ ᱫᱚ ᱵᱟᱹᱱᱩᱜᱼᱟ, ᱴᱷᱤᱠ ᱜᱮᱭᱟ? ᱛᱚ ᱥᱟᱱᱟᱢ ᱦᱚᱲ ᱫᱤᱥᱚᱢ ᱦᱚᱲ ᱟᱞᱮ ᱞᱮ ᱧᱮᱞ ᱮᱫᱟ, ᱟᱞᱮ ᱵᱩᱡᱽ ᱫᱟᱲᱮᱭᱟᱜ ᱠᱟᱱᱟ ᱚᱠᱟᱴᱟᱜ ᱴᱷᱤᱠ ᱚᱠᱟᱴᱟᱜ ᱵᱷᱩᱞ᱾ ᱛᱚ ᱟᱵᱮᱱ ᱵᱮᱱ ᱱᱟᱯᱟᱭ ᱵᱮᱱ ᱠᱟᱹᱢᱤ ᱛᱟ ᱵᱚᱞᱮ ᱩᱱᱟᱹᱜ ᱢᱚᱦᱟᱱ ᱫᱚ ᱟᱞᱚᱵᱮᱱ ᱩᱫᱩᱜᱚᱜᱼᱟ, ᱴᱷᱤᱠ ᱜᱮᱭᱟ? ᱩᱱᱟᱹᱜ ᱢᱚᱦᱟᱱ ᱫᱚ ᱩᱫᱩᱜ ᱫᱚ ᱫᱚᱨᱠᱟᱨ ᱵᱟᱹᱱᱩᱜᱼᱟ᱾ ᱟᱵᱮᱱᱟᱜ ᱠᱟᱛᱷᱟ ᱜᱮᱞᱤᱧ ᱞᱟᱹᱭ ᱟᱵᱮᱱᱟ, ᱚᱦᱚᱝᱠᱟᱨ ᱩᱫᱩᱜ ᱞᱮᱠᱷᱟᱱ ᱫᱚ ᱛᱤᱥ ᱨᱮᱦᱚᱸ ᱪᱮᱛᱟᱱ ᱫᱚ ᱵᱟᱢ ᱨᱟᱠᱟᱵ ᱫᱟᱲᱮᱭᱟᱜᱼᱟ, ᱴᱷᱤᱠ ᱜᱮᱭᱟ? ᱛᱚ ᱥᱟᱱᱟᱢ ᱦᱚᱲᱟᱜ ᱫᱚ ᱵᱷᱩᱞ ᱫᱚ ᱦᱩᱭ ᱜᱚᱫᱚᱜ ᱜᱮᱭᱟ, ᱛᱟ ᱵᱚᱞᱮ ᱵᱷᱩᱞ ᱠᱟᱫᱟ ᱵᱚᱱ ᱵᱚᱞᱮ ᱟᱫᱚ ᱞᱟᱦᱟ ᱥᱮᱫ ᱫᱚ ᱵᱟᱵᱚᱱ ᱢᱟᱲᱟᱝᱚᱜᱼᱟ᱾ ᱛᱚ ᱵᱷᱩᱞ ᱦᱩᱭᱩᱜᱼᱟ, ᱥᱩᱫᱷᱨᱟᱹᱜ ᱟᱵᱚᱱ, ᱞᱟᱦᱟ ᱥᱮᱫ ᱵᱚᱱ ᱢᱟᱲᱟᱝ ᱪᱟᱞᱟᱜᱼᱟ᱾ ᱛᱚᱵᱩ ᱨᱮᱦᱚᱸ ᱛᱚ ᱥᱟᱱᱟᱢ ᱦᱚᱲᱟᱜ ᱜᱮ ᱵᱷᱩᱞ ᱫᱚ ᱦᱩᱭᱩᱜᱼᱟ, ᱤᱧᱟᱹᱜ ᱵᱷᱩᱞ ᱫᱚ ᱦᱩᱭᱩᱜ ᱜᱮᱭᱟ, ᱠᱳᱱᱳ ᱫᱤᱱ ᱵᱷᱩᱞ ᱵᱟᱝ ᱦᱩᱭᱩᱜ ᱛᱤᱧᱟᱹ, ᱤᱧᱟᱹᱜ ᱵᱷᱩᱞ ᱦᱩᱭ ᱠᱟᱱ ᱛᱤᱧᱟᱹ, ᱦᱟᱡᱟᱨ ᱵᱷᱩᱞ ᱦᱩᱭ ᱠᱟᱱ ᱛᱤᱧᱟᱹ, ᱞᱟᱠᱷ ᱞᱟᱠᱷ ᱵᱷᱩᱞ ᱦᱩᱭ ᱠᱟᱱ ᱛᱤᱧᱟᱹ, ᱠᱤᱱᱛᱩ ᱟᱵᱮᱱᱟᱜ ᱦᱚᱸ ᱱᱚᱣᱟ ᱫᱚ ᱜᱟᱞᱟᱛ ᱦᱩᱭᱩᱜ ᱠᱟᱱᱟ ᱥᱮ ᱴᱷᱤᱠ ᱦᱩᱭᱩᱜ ᱠᱟᱱᱟ, ᱱᱚᱣᱟ ᱵᱮᱱ ᱩᱭᱦᱟᱹᱨ ᱠᱟᱛᱮ ᱵᱮᱱ ᱧᱮᱞᱟ ᱟᱵᱮᱱ ᱦᱚᱸ, ᱴᱷᱤᱠ ᱜᱮᱭᱟ? ᱱᱚᱣᱟ ᱜᱮᱞᱤᱧ ᱢᱮᱱᱟ᱾ ᱪᱚᱞᱚ᱾ ᱦᱟᱸᱰᱮ ᱵᱟᱝ ᱫᱷᱚᱨᱢᱚ ᱧᱩᱛᱩᱢ ᱛᱮ ᱦᱚᱲ ᱵᱤᱵᱟᱹᱫ ᱮ ᱦᱮᱡ ᱟᱠᱟᱱᱟ᱾ ᱟᱢ ᱞᱮᱠᱟᱱ, ᱥᱟᱹᱨᱤ ᱠᱟᱛᱷᱟ, ᱟᱢ ᱞᱮᱠᱟᱱ ᱦᱚᱲ ᱠᱚ ᱠᱷᱟᱹᱛᱤᱨ ᱥᱮ ᱱᱮᱛᱟᱨ ᱦᱚᱲ ᱠᱚ ᱵᱤᱵᱟᱹᱫᱚᱜ ᱠᱟᱱᱟ᱾ ᱦᱚᱲ ᱫᱚ ᱪᱮᱦᱨᱟ ᱜᱮᱠᱚ ᱵᱤᱵᱟᱹᱫᱚᱜ ᱠᱟᱱᱟ, ᱟᱢ ᱞᱮᱠᱟᱱ ᱦᱚᱲ ᱠᱚ ᱠᱷᱟᱹᱛᱤᱨ ᱵᱚᱭᱦᱟ ᱵᱚᱭᱦᱟ ᱠᱚ ᱛᱟᱯᱟᱢ ᱦᱚᱪᱚᱭᱮᱫ ᱠᱚᱣᱟ᱾ ᱟᱢ ᱞᱮᱠᱟᱱ ᱞᱟᱹᱭ ᱫᱟᱢ ᱡᱮ ᱟᱢ ᱠᱷᱟᱹᱛᱤᱨ, ᱥᱩᱱᱫᱚᱨ ᱢᱳᱦᱚᱱ ᱜᱚᱢᱠᱮ ᱵᱮᱱ ᱢᱮᱛᱟᱭ ᱠᱟᱱᱟ ᱡᱮ ᱟᱢ ᱠᱷᱟᱹᱛᱤᱨ ᱵᱷᱮᱫᱟ ᱵᱷᱮᱫᱚᱜ ᱠᱟᱱᱟ ᱠᱚ ᱵᱚᱭᱦᱟ ᱠᱚ᱾ ᱛᱚ ᱱᱚᱣᱟ ᱵᱷᱮᱫᱟ ᱵᱷᱮᱫ ᱛᱟᱭᱚᱢ ᱨᱮ ᱛᱤᱱᱟᱹᱜ ᱠᱟᱨᱚᱱ ᱛᱟᱦᱮᱱᱟ, ᱱᱚᱣᱟ ᱟᱵᱚ ᱵᱟᱲᱟᱭ ᱞᱟᱹᱠᱛᱤ ᱛᱟᱵᱚᱱ ᱞᱟᱦᱟ᱾ ᱪᱮᱫᱟᱜ ᱠᱚ ᱵᱷᱮᱫᱟ ᱵᱷᱮᱫᱚᱜ ᱠᱟᱱᱟ? ᱪᱮᱫ ᱮᱢᱚᱱ ᱥᱚᱢᱚᱥᱥᱟ ᱥᱨᱤᱥᱴᱤ ᱟᱠᱟᱱ ᱛᱮ ᱵᱷᱮᱫᱟ ᱵᱷᱮᱫᱚᱜ ᱠᱟᱱᱟ ᱵᱚᱭᱦᱟ ᱵᱚᱭᱦᱟ ᱛᱟᱞᱟᱨᱮ? ᱯᱟᱹᱦᱤᱞ ᱫᱚᱠᱚ ᱢᱮᱱᱟ, ᱟᱵᱚ ᱫᱚ ᱵᱟᱝ ᱛᱚ ᱵᱟᱝ, ᱦᱮᱸ ᱥᱮ ᱵᱟᱝ? ᱵᱟᱝ ᱛᱚ ᱵᱟᱝ᱾ ᱡᱩᱫᱤ ᱵᱚᱱ ᱡᱟᱦᱟᱸ ᱵᱚᱱ ᱵᱟᱝ ᱠᱟᱫᱟ, ᱚᱱᱟ ᱫᱚ ᱵᱟᱝ ᱫᱚ ᱵᱟᱝ ᱜᱮ ᱛᱟᱦᱮᱱᱟ᱾ ᱡᱟᱦᱟᱸ ᱵᱚᱱ ᱞᱟᱹᱭ ᱠᱮᱫᱟ ᱦᱮᱸ, ᱦᱮᱸ ᱛᱚ ᱦᱮᱸ, ᱠᱚᱨᱟᱣ ᱦᱩᱭᱩᱜᱼᱟ ᱢᱟᱱᱮ ᱠᱚᱨᱟᱣ ᱦᱩᱭᱩᱜᱼᱟ, ᱴᱷᱤᱠ ᱜᱮᱭᱟ᱾ ᱟᱨ ᱢᱤᱫᱴᱮᱱ ᱪᱮᱫ ᱠᱟᱛᱷᱟ ᱠᱚ ᱢᱮᱱᱟ ᱡᱮ ᱥᱟᱶᱛᱟᱞ, ᱥᱟᱶᱛᱟᱞ ᱠᱚ ᱢᱮᱱᱟ, ᱫᱤᱠᱩ ᱪᱷᱟᱹᱛᱤᱠ ᱠᱚ ᱢᱮᱱᱟ ᱡᱮ ᱥᱟᱶᱛᱟᱞ, ᱥᱟᱶᱛᱟᱞ ᱵᱚᱴᱷᱮ ᱤᱭᱟᱨᱟ, ᱢᱟᱱᱮ ᱥᱟᱶᱛᱟᱞ ᱵᱚᱴᱷᱮ, ᱢᱟᱱᱮ ᱚᱱᱠᱟ ᱠᱚ ᱢᱮᱱᱟ, ᱦᱮᱸ ᱥᱮ᱾ ᱛᱚ ᱥᱟᱶᱛᱟᱞ ᱨᱮᱱᱟᱜ ᱢᱟᱱᱮ ᱫᱚ ᱪᱮᱫ? ᱪᱮᱫᱟᱜ ᱥᱟᱶᱛᱟᱞ ᱫᱚᱠᱚ ᱧᱩᱛᱩᱢ ᱞᱮᱫ ᱵᱚᱱᱟ, ᱵᱟᱲᱟᱭᱟᱵᱚᱱ? ᱥᱟᱶ ᱥᱟᱶ ᱛᱮᱵᱚᱱ ᱛᱟᱦᱮᱱ ᱠᱟᱱ ᱛᱟᱦᱮᱸᱫ, ᱥᱟᱶ ᱥᱟᱶᱛᱮ ᱛᱟᱞ ᱵᱚᱱ ᱢᱤᱞᱟᱹᱣ ᱤᱫᱤᱭᱮᱫ ᱛᱟᱦᱮᱸᱫ᱾ ᱥᱟᱶ ᱥᱟᱶᱛᱮ ᱛᱟᱞ ᱵᱚᱱ ᱢᱤᱞᱟᱹᱣ ᱤᱫᱤᱭᱮᱫ ᱛᱟᱦᱮᱸᱫ, ᱚᱱᱟ ᱠᱷᱟᱹᱛᱤᱨ ᱥᱟᱶᱛᱟᱞ, ᱦᱮᱸ ᱥᱮ ᱵᱟᱝ? ᱛᱟᱦᱞᱮ ᱥᱟᱶ ᱥᱟᱶ ᱵᱚᱱ ᱛᱟᱦᱮᱱ ᱠᱟᱱ ᱛᱟᱦᱮᱸᱫ, ᱡᱩᱢᱤᱫ ᱵᱚᱱ ᱛᱟᱦᱮᱸ ᱠᱟᱱᱟ᱾ ᱛᱟᱦᱞᱮ ᱡᱩᱢᱤᱫ ᱵᱚᱱ ᱛᱟᱦᱮᱸ ᱠᱟᱱᱟ, ᱥᱟᱶ ᱥᱟᱶ ᱵᱚᱱ ᱛᱟᱦᱮᱸ ᱠᱟᱱᱟ, ᱱᱤᱛᱚᱜ ᱪᱮᱫᱟᱜ ᱵᱚᱱ ᱵᱤᱪᱪᱷᱤᱱᱱᱚᱜ ᱠᱟᱱᱟ? ᱪᱮᱫᱟᱜ ᱵᱚᱱ ᱟᱞᱟᱫᱟᱜ ᱠᱟᱱᱟ ᱱᱤᱛᱚᱜ? ᱱᱚᱣᱟ ᱨᱮᱱᱟᱜ ᱠᱚᱥᱪᱮᱱ ᱨᱮᱱᱟᱜ ᱮᱱᱥᱟᱨ ᱟᱵᱮᱱ ᱴᱷᱮᱱ ᱠᱩᱠᱞᱤ ᱛᱟᱦᱮᱱ ᱠᱟᱱᱟ, ᱴᱷᱤᱠ ᱜᱮᱭᱟ? ᱟᱵᱮᱱ ᱵᱮᱱ ᱱᱩᱭ ᱵᱮᱱ ᱫᱳᱥᱮ ᱠᱟᱱᱟ ᱡᱮ ᱥᱩᱱᱫᱚᱨ ᱢᱳᱦᱚᱱ ᱜᱚᱢᱠᱮ ᱱᱩᱭ ᱱᱚᱝᱠᱟᱭᱮᱫ ᱠᱷᱟᱹᱛᱤᱨ ᱟᱵᱮᱱ ᱫᱚ ᱱᱚᱣᱟ ᱠᱟᱛᱷᱟ ᱵᱮᱱ ᱞᱟᱹᱭ ᱠᱮᱫᱟ, ᱠᱤᱱᱛᱩ ᱟᱵᱮᱱ ᱴᱷᱮᱱ ᱟᱨᱚ ᱠᱚᱥᱪᱮᱱ ᱛᱟᱦᱮᱱ ᱠᱟᱱᱟ ᱱᱚᱣᱟ ᱠᱟᱛᱷᱟ ᱜᱮ, ᱥᱟᱹᱨᱤᱭᱟᱜ ᱫᱚ ᱚᱠᱟ ᱠᱟᱱᱟ? ᱟᱨ ᱟᱵᱮᱱ ᱡᱩᱫᱤ ᱵᱮᱱ ᱞᱟᱹᱭ ᱮᱫᱟ ᱡᱮ ᱱᱚᱣᱟ ᱜᱮ ᱥᱚᱴᱷᱤᱠᱟᱜ ᱠᱟᱱᱟ, ᱛᱟᱦᱚᱞᱮ ᱱᱚᱣᱟ ᱟᱵᱮᱱ ᱵᱤᱪᱟᱹᱨ ᱠᱟᱛᱮ ᱞᱤᱧ ᱞᱟᱹᱭ ᱟᱵᱮᱱᱟ ᱡᱮ ᱱᱚᱣᱟ ᱫᱚ ᱥᱚᱴᱷᱤᱠᱟᱜ ᱫᱚ ᱵᱟᱝ ᱠᱟᱱᱟ, ᱴᱷᱤᱠ ᱜᱮᱭᱟ? ᱪᱚᱞᱚ᱾ କହିବେ, ଆମେ DNA test ପାଇଁ ବି କରାଯିବ, ଆମେ ସେଇଥିରେ ସବୁଥିରେ ରାଜି ଅଛୁ। ହଁ, ସେ ବିବାହିତ, ଏଇଟା ସତ। ସେ ବୋହୂ ଆମର ସତ, କିନ୍ତୁ ସେ ଝିଅ ଆମର ନୁହଁ। ᱟᱢ ᱢᱟ ᱯᱩᱭᱞᱩ ᱨᱮᱜᱮ ᱮᱲᱮ ᱠᱟᱛᱷᱟᱢ ᱞᱟᱹᱭ ᱠᱟᱫᱟ, ᱱᱤᱛᱚᱜ ᱦᱚᱸ ᱪᱤᱠᱟᱹ ᱛᱮᱞᱮ ᱯᱟᱹᱛᱭᱟᱹᱜᱼᱟ ᱱᱚᱣᱟ ᱠᱟᱛᱷᱟ? ᱤᱧ ᱢᱤᱫᱴᱟᱝ ᱠᱟᱛᱷᱟᱧ ᱢᱮᱛᱟᱢ ᱠᱟᱱᱟ, ᱟᱸᱡᱚᱢ ᱢᱮ ᱤᱧᱟᱹᱜ ᱥᱴᱟᱭᱤᱞ ᱛᱮ᱾ ᱟᱯᱮᱭᱟᱜ ᱵᱷᱤᱛᱤᱨ ᱵᱷᱤᱛᱤᱨ ᱛᱮ ᱪᱮᱫ ᱯᱮ ᱪᱤᱠᱟᱹᱭᱮᱱ ᱵᱟᱯᱮ ᱪᱤᱠᱟᱹᱭᱮᱱ, ᱚᱱᱟ ᱠᱚ ᱪᱮᱫᱟᱜ ᱯᱮ ᱰᱷᱟᱰᱨᱟᱭᱮᱫᱟ? ᱟᱫᱚ ᱞᱚᱦᱚᱫ ᱵᱚᱫᱟ ᱤᱱᱴᱟᱨᱱᱮᱥᱱᱟᱞ ᱵᱷᱩᱜᱟᱹᱜ ᱞᱟᱵᱷᱟᱨ, ᱟᱢ ᱫᱚ ᱦᱚᱲᱟᱜ ᱮᱢ ᱡᱚᱢᱮᱫ ᱛᱟᱠᱚᱣᱟ ᱟᱨ ᱟᱢᱟᱜ ᱫᱚ ᱦᱚᱲ ᱵᱟᱠᱚ ᱡᱚᱢ ᱛᱟᱢᱟ᱾ ᱱᱚᱣᱟ ᱫᱚ ᱚᱠᱟ ᱠᱷᱟᱛᱟ ᱨᱮ ᱥᱮ ᱚᱠᱟ ᱵᱚᱦᱤ ᱨᱮ ᱚᱞ ᱢᱮᱱᱟᱜᱼᱟ? ᱟᱯᱮ ᱫᱚ ᱢᱟᱱᱮ ᱮᱛᱚ ᱯᱮ ᱨᱤᱥᱟᱨᱪ ᱠᱟᱫ ᱛᱟᱵᱚᱱᱟ ᱵᱟᱝ, ᱟᱝᱠᱷᱟ ᱜᱮᱯᱮ ᱨᱤᱥᱟᱨᱪ ᱠᱟᱫᱟ, ᱟᱝᱠᱷᱟ ᱜᱮᱯᱮ ᱨᱤᱥᱟᱨᱪ ᱠᱟᱫᱟ᱾ ᱟᱥᱚᱞ ᱨᱮ ᱱᱚᱣᱟ ᱟᱵᱚ ᱵᱟᱲᱟᱭ ᱞᱟᱹᱠᱛᱤ ᱛᱟᱵᱚᱱ, ᱵᱟᱹᱦᱩ ᱡᱩᱫᱤ ᱛᱟᱦᱮᱸ ᱠᱟᱱᱟᱭ, ᱵᱟᱲᱟᱭ ᱠᱮᱫᱟ ᱯᱟᱸᱡᱟ ᱠᱟᱛᱮ ᱨᱤᱥᱟᱨᱪ ᱠᱟᱛᱮ, ᱯᱳᱭᱞᱳ ᱫᱚ ᱢᱮᱱ ᱠᱮᱫᱟ ᱵᱟᱹᱱᱩᱭᱟ᱾ ᱟᱡ ᱫᱤᱫᱤ ᱠᱩᱞᱤ ᱦᱩᱭᱱᱟ, ᱞᱚᱵᱚ ᱦᱟᱸᱥᱫᱟ ᱟᱡ ᱫᱤᱫᱤ, ᱡᱮ ᱵᱟᱹᱦᱩ ᱫᱚ ᱵᱟᱹᱱᱩᱭᱟ ᱢᱮᱱ ᱠᱮᱫᱟ, ᱵᱟᱹᱦᱩ ᱫᱚ ᱵᱟᱭ ᱵᱟᱹᱦᱩ ᱠᱟᱱᱟ, ᱦᱮᱸ ᱥᱮ ᱵᱟᱝ? ᱟᱨ ᱯᱚᱨᱮ ᱛᱮᱯᱮ ᱵᱟᱲᱟᱭ ᱠᱮᱫᱟ ᱡᱮ ᱵᱟᱹᱦᱩ ᱢᱮᱱᱟᱭ ᱛᱟᱭᱟ, ᱛᱟᱦᱮᱸ ᱠᱟᱱ ᱛᱟᱭᱟ᱾ ᱵᱟᱹᱦᱩᱭ ᱛᱟᱦᱮᱸ ᱠᱟᱱ ᱛᱟᱭᱟ, ᱱᱩᱭ ᱫᱚ ᱞᱟᱹᱭᱫᱟ ᱡᱮ ᱵᱟᱹᱦᱩ ᱵᱟᱹᱱᱩᱭ ᱛᱟᱭᱟ, ᱦᱮᱸ ᱥᱮ ᱵᱟᱝ? ᱛᱟᱦᱚᱞᱮ ᱪᱮᱫᱟᱜ ᱵᱟᱹᱱᱩᱭ ᱛᱟᱭᱟ ᱵᱟᱹᱦᱩ? ᱪᱮᱫᱟᱜ ᱱᱩᱭ ᱱᱚᱝᱠᱟᱱ ᱠᱟᱛᱷᱟᱭ ᱢᱮᱱᱫᱟ? ᱪᱮᱫᱟᱜ ᱱᱩᱭ ᱱᱚᱣᱟ ᱠᱟᱛᱷᱟᱭ ᱢᱮᱱᱫᱟ ᱡᱮ ᱵᱟᱹᱱᱩᱭ ᱛᱟᱭᱟ ᱵᱟᱹᱦᱩ, ᱥᱤᱝᱜᱮᱞ ᱜᱮᱭᱟᱭ, ᱰᱟᱺᱜᱩᱣᱟᱹ ᱜᱮᱭᱟᱭ? ᱪᱮᱫᱟᱜ ᱱᱚᱣᱟ ᱠᱟᱛᱷᱟᱭ ᱢᱮᱱᱫᱟ? ᱚᱱᱟ ᱠᱩᱠᱞᱤ ᱨᱮᱱᱟᱜ ᱟᱵᱚ ᱮᱱᱥᱟᱨ ᱯᱟᱸᱡᱟ ᱞᱟᱹᱠᱛᱤ ᱛᱟᱦᱮᱸ ᱠᱟᱱ ᱛᱟᱵᱚᱱᱟ᱾ ᱛᱟᱦᱚᱞᱮ ᱟᱵᱚ ᱥᱟᱹᱨᱤ ᱥᱚᱴᱷᱤᱠ ᱡᱟᱦᱟᱸ ᱥᱚᱴᱷᱤᱠ ᱠᱟᱛᱷᱟ ᱚᱱᱟ ᱵᱟᱲᱟᱭ ᱵᱚᱱ ᱯᱟᱸᱡᱟ ᱞᱮᱠᱷᱟᱱ ᱵᱚᱱ ᱧᱟᱢ ᱠᱮ ᱜᱮᱭᱟ, ᱴᱷᱤᱠ ᱜᱮᱭᱟ᱾ ᱵᱟᱵᱚᱱ ᱯᱟᱸᱡᱟ ᱞᱮᱫᱟ, ᱪᱮᱫᱟᱜ? ᱚᱱᱟ ᱯᱟᱸᱡᱟ ᱞᱟᱹᱠᱛᱤ ᱛᱟᱦᱮᱸ ᱠᱟᱱ ᱛᱟᱵᱚᱱᱟ᱾ ᱵᱟᱯᱞᱟ ᱠᱟᱛᱮᱫ ᱥᱚᱝᱥᱟᱨ ᱠᱮᱫᱟᱢ, ᱥᱚᱝᱥᱟᱨ ᱠᱟᱛᱮᱢ ᱵᱤᱪᱪᱷᱤᱱᱱᱚ ᱪᱷᱟᱲᱟᱭᱮᱱᱟᱢ, ᱛᱚ ᱚᱸᱰᱮ ᱫᱚ ᱪᱮᱫ ᱮᱢ ᱢᱮᱱᱟᱢ ᱫᱚ? ᱤᱧ ᱫᱚ ᱵᱟᱹᱦᱩ ᱢᱮᱱᱟᱭ ᱛᱤᱧᱟᱹ, ᱵᱟᱯᱞᱟᱣ ᱠᱟᱹᱱᱟᱹᱧ᱾ ᱰᱟᱺᱜᱩᱣᱟᱹ ᱜᱮᱛᱚᱢ ᱞᱟᱹᱭᱟ ᱠᱚᱲᱟ ᱜᱤᱫᱽᱨᱟᱹ ᱫᱚ, ᱪᱷᱟᱹᱰᱩᱣᱟᱹ ᱠᱚ ᱞᱟᱹᱭᱟ ᱠᱚᱲᱟ ᱜᱤᱫᱽᱨᱟᱹ ᱠᱳᱱᱳ ᱫᱤᱱ ᱦᱚᱸ? ᱪᱷᱟᱹᱰᱩᱣᱟᱹ ᱜᱤᱭᱟᱹᱧ, ᱪᱷᱟᱹᱰᱩᱣᱟᱹ ᱜᱤᱭᱟᱹᱧ ᱤᱧ ᱫᱚ᱾ ᱚᱱᱟ ᱠᱳᱱᱳ ᱫᱤᱱ ᱦᱚᱸᱢ ᱟᱸᱡᱚᱢ ᱟᱠᱟᱫ ᱠᱚᱣᱟ ᱠᱤ? ᱚᱠᱚᱭ ᱦᱚᱸ ᱵᱟᱝ ᱠᱚ ᱢᱮᱱᱟ ᱚᱱᱟ ᱠᱟᱛᱷᱟ ᱫᱚ᱾ ᱟᱨ ᱡᱟᱦᱟᱸ ᱛᱤᱱᱟᱹᱜ ᱠᱚᱲᱟ ᱜᱤᱫᱽᱨᱟᱹᱭ ᱪᱷᱟᱹᱰᱩᱣᱟᱹ ᱠᱟᱱ ᱨᱮᱦᱚᱸ, ᱩᱱᱤ ᱫᱚ ᱵᱟᱭ ᱢᱮᱱᱟ ᱡᱮ ᱤᱧ ᱫᱚᱧ ᱪᱷᱟᱹᱰᱩᱣᱟᱹ ᱜᱮᱭᱟ ᱥᱮ ᱩᱱᱤ ᱪᱷᱟᱹᱰᱩᱣᱟᱹ ᱜᱮᱭᱟᱭ, ᱚᱱᱟ ᱠᱟᱛᱷᱟ ᱫᱚ ᱵᱟᱭ ᱢᱮᱱᱟ᱾ ᱠᱩᱲᱤ ᱜᱤᱫᱽᱨᱟᱹ ᱵᱚᱨᱚᱝ ᱪᱚᱠᱚ ᱞᱟᱹᱭᱟ ᱪᱷᱟᱹᱰᱩᱣᱤ ᱜᱮᱭᱟᱭ, ᱟᱨ ᱠᱚᱲᱟ ᱜᱤᱫᱽᱨᱟᱹ ᱫᱚ ᱚᱱᱟ ᱛᱤᱥ ᱨᱮᱦᱚᱸ ᱵᱟᱝ ᱠᱚ ᱢᱮᱱᱟ᱾ ᱟᱨ ᱢᱤᱫᱴᱮᱱ ᱠᱟᱛᱷᱟ, ᱡᱟᱦᱟᱸᱭ ᱡᱟᱦᱟᱸ ᱛᱤᱱᱟᱹᱜ ᱠᱷᱟᱨᱟᱯ ᱨᱮᱦᱚᱸ ᱟᱭᱟᱜ ᱠᱮᱨᱮᱠᱴᱟᱨ ᱪᱮᱫᱟᱜ ᱞᱟᱹᱭᱟᱭᱟ ᱵᱚᱭᱦᱟ? ᱟᱭᱟᱜ ᱠᱮᱨᱮᱠᱴᱟᱨ ᱪᱮᱫᱟᱜ ᱞᱟᱹᱭᱟ? ᱪᱮᱫᱟᱜ ᱞᱟᱹᱭᱟ ᱟᱭᱟᱜ ᱠᱮᱨᱮᱠᱴᱟᱨ? ᱡᱟᱦᱟᱸ ᱛᱤᱱᱟᱹᱜ ᱢᱚᱦᱟᱱ ᱦᱤᱨᱳ ᱟᱵᱚ ᱡᱩᱫᱤ ᱵᱚᱱ ᱧᱮᱞ ᱠᱚᱣᱟ, ᱡᱟᱦᱟᱸᱭ ᱥᱟᱣᱩᱛᱷ ᱨᱮᱱ ᱦᱤᱨᱳ, ᱩᱱᱠᱩ ᱠᱳᱱᱳ ᱫᱤᱱ ᱦᱚᱸ ᱵᱟᱝ ᱠᱚ ᱞᱟᱹᱭᱟ ᱡᱮ ᱤᱧ ᱫᱚ ᱱᱩᱱᱟᱹᱜ ᱴᱚᱯ ᱨᱮᱧ ᱨᱟᱠᱟᱵ ᱮᱱᱟ, ᱵᱤᱨᱟᱴ ᱵᱷᱟᱞᱮ ᱠᱟᱹᱢᱤ ᱠᱮᱫ ᱛᱤᱧ ᱨᱟᱠᱟᱵ ᱮᱱᱟ, ᱵᱚᱦᱩᱛ ᱢᱮᱦᱱᱚᱛ ᱛᱤᱧ ᱨᱟᱠᱟᱵ ᱮᱱᱟ, ᱚᱱᱟ ᱠᱟᱛᱷᱟ ᱫᱚ ᱵᱟᱭ ᱢᱮᱱᱟ᱾ ᱩᱱᱤ ᱫᱚ ᱞᱟᱹᱭᱟ ᱡᱮ ᱪᱟᱸᱫᱚ ᱵᱚᱸᱜᱟ ᱫᱟᱭᱟ ᱫᱩᱞᱟᱹᱲ ᱛᱮ, ᱟᱯᱮ ᱠᱚᱣᱟᱜ ᱫᱟᱭᱟ ᱫᱩᱞᱟᱹᱲ ᱛᱮ, ᱚᱱᱟ ᱠᱷᱟᱹᱛᱤᱨ ᱤᱧ ᱨᱟᱠᱟᱵ ᱮᱱᱟ, ᱟᱯᱮ ᱠᱚᱣᱟᱜ ᱥᱟᱯᱳᱨᱴ ᱪᱷᱟᱲᱟ ᱫᱚ ᱤᱧ ᱫᱚ ᱵᱟᱹᱧ ᱨᱟᱠᱟᱵ ᱠᱚᱜᱼᱟ᱾ ᱵᱟᱭ ᱞᱟᱹᱭᱟ ᱡᱮ ᱤᱧᱟᱹᱜ ᱥᱴᱨᱟᱜᱟᱞ, ᱤᱧᱟᱹᱜ ᱢᱮᱦᱱᱚᱛ, ᱥᱮ ᱤᱧᱟᱹᱜ ᱚᱱᱠᱟ ᱞᱮᱠᱟᱱᱟᱜ ᱚᱦᱚᱝᱠᱟᱨ ᱞᱮᱠᱟᱱᱟᱜ ᱠᱟᱛᱷᱟ ᱫᱚ ᱵᱟᱭ ᱞᱟᱹᱭᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱡᱷᱚᱛᱚ ᱦᱚᱲ ᱜᱮ ᱱᱤᱭᱟᱹ ᱴᱷᱮᱱ ᱫᱚ ᱴᱷᱤᱠ ᱜᱮᱭᱟ ᱠᱚ, ᱴᱷᱤᱠ ᱜᱮᱭᱟ᱾ ᱛᱚ ᱩᱱᱟᱹᱜ ᱠᱮᱨᱮᱠᱴᱟᱨ ᱧᱮᱞ ᱠᱟᱛᱮ ᱫᱚ ᱟᱵᱚ ᱫᱚ ᱵᱟᱵᱚᱱ ᱵᱤᱪᱟᱹᱨ ᱫᱟᱲᱮᱭᱟᱜᱼᱟ᱾ ᱛᱚ ᱚᱱᱠᱟ ᱞᱮᱠᱟᱱᱟᱜ ᱠᱮᱨᱮᱠᱴᱟᱨ ᱫᱚ ᱵᱟᱹᱱᱩᱜ ᱛᱟᱭᱟ ᱡᱮ ᱪᱷᱩᱨᱤ ᱜᱚᱡ ᱠᱟᱜ ᱠᱚᱣᱟᱭ, ᱢᱟᱜ ᱜᱚᱡ ᱠᱟᱜ ᱠᱚᱣᱟᱭ, ᱦᱮᱸ ᱥᱮ ᱵᱟᱝ? ᱫᱟᱞ ᱜᱚᱡ ᱠᱟᱜ ᱠᱚᱣᱟᱭ, ᱚᱱᱠᱟ ᱞᱮᱠᱟᱱᱟᱜ ᱠᱮᱨᱮᱠᱴᱟᱨ ᱫᱚ ᱵᱟᱵᱚᱱ ᱧᱟᱢ ᱞᱮᱫ ᱛᱟᱭᱟ ᱛᱚ ᱢᱤᱫᱴᱮᱱ ᱦᱚᱸ᱾ ᱚᱱᱠᱟ ᱞᱮᱠᱟᱱᱟᱜ ᱠᱮᱨᱮᱠᱴᱟᱨ ᱵᱚᱱ ᱧᱟᱢ ᱞᱮᱫ ᱛᱟᱭᱟ ᱠᱤ? ᱛᱟᱦᱚᱞᱮ ᱵᱚᱱ ᱵᱩᱡᱽ ᱫᱟᱲᱮᱭᱟᱜ ᱠᱮᱭᱟ ᱡᱮ ᱦᱮᱸ, ᱛᱟᱦᱚᱞᱮ ᱩᱱᱤ ᱢᱟᱜ ᱜᱚᱡ ᱠᱟᱜ ᱠᱚᱣᱟᱭ, ᱫᱟᱞ ᱜᱚᱡ ᱠᱟᱜ ᱠᱚᱣᱟᱭ, ᱪᱷᱩᱨᱤ ᱜᱚᱡ ᱠᱟᱜ ᱠᱚᱣᱟᱭ, ᱛᱟᱦᱚᱞᱮ ᱱᱩᱭ ᱦᱚᱸ ᱜᱚᱡ ᱮᱱᱟᱭ, ᱢᱟᱱᱮ ᱱᱩᱭ ᱜᱮ ᱛᱟᱦᱚᱞᱮ ᱩᱱᱤᱭᱟᱜ ᱜᱮ ᱦᱟᱛ ᱢᱮᱱᱟᱜᱼᱟ᱾ ᱛᱚ ᱚᱱᱠᱟ ᱞᱮᱠᱟᱱᱟᱜ ᱫᱚ ᱠᱳᱱᱳ ᱵᱮᱠᱜᱨᱟᱣᱩᱱᱰ ᱵᱟᱹᱱᱩᱜ ᱛᱟᱭᱟ, ᱛᱟᱦᱚᱞᱮ ᱪᱤᱠᱟᱹ ᱛᱮᱫᱚ ᱵᱚᱱ ᱞᱟᱹᱭ ᱫᱟᱲᱮᱭᱟᱜᱼᱟ, ᱦᱮᱸ ᱥᱮ ᱵᱟᱝ? ᱥᱚᱞᱚᱢᱤ ᱢᱩᱨᱢᱩᱣᱟᱜ ᱦᱚᱴᱚᱨ ᱦᱚᱴᱚᱨ ᱛᱮ ᱱᱤᱛᱚᱜ ᱞᱚᱵᱚ ᱵᱟᱹᱦᱩᱣᱟᱜ ᱦᱚᱸᱵᱚᱱ ᱦᱚᱴᱚᱨ ᱧᱟᱢ ᱠᱮᱫ ᱛᱟᱭᱟ᱾ ᱱᱚᱣᱟ ᱠᱚᱫᱚ ᱟᱵᱚ ᱛᱮᱫᱚ ᱛᱷᱚᱲᱤ ᱱᱟ ᱵᱚᱱ ᱯᱟᱥᱱᱟᱣ ᱮᱫᱟ, ᱟᱠᱚ ᱚᱲᱟᱜ ᱦᱚᱲ ᱜᱮᱠᱚ ᱯᱟᱥᱱᱟᱣᱮᱫ᱾ ᱱᱚᱝᱠᱟ ᱠᱚ ᱞᱟᱹᱭ ᱦᱚᱪᱚᱭᱮᱫᱟ ᱠᱤ ᱞᱚᱵᱚ ᱵᱟᱹᱦᱩ ᱡᱟᱦᱟᱸᱭ ᱛᱟᱦᱮᱸ ᱠᱟᱱᱟᱭ, ᱛᱚ ᱩᱱᱤ ᱦᱚᱸ ᱱᱟᱜ ᱠᱟᱢᱟᱨ ᱠᱚᱲᱟ ᱥᱟᱞᱟᱜ ᱮ ᱛᱟᱦᱮᱸ ᱠᱟᱱᱟ᱾ ᱟᱫᱚ ᱛᱟᱦᱮᱸ ᱠᱟᱱᱟᱭ ᱵᱟᱭ ᱛᱟᱦᱮᱸ ᱠᱟᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱚᱱᱟ ᱫᱚ ᱵᱷᱤᱛᱤᱨ ᱵᱷᱤᱛᱤᱨ ᱛᱮ ᱟᱯᱮ ᱪᱮᱫ ᱯᱮ ᱪᱤᱠᱟᱹᱜ ᱠᱟᱱᱟ, ᱚᱠᱚᱭ ᱠᱚ ᱪᱤᱠᱟᱹ ᱛᱮᱞᱮ ᱵᱟᱲᱟᱭᱟ? ᱢᱮᱱᱠᱷᱟᱱ DNA test ᱠᱟᱛᱷᱟ ᱫᱚ ᱚᱠᱟ ᱢᱚᱪᱟᱛᱮᱢ ᱞᱟᱹᱭ ᱠᱮᱫᱟ? ᱭᱟ, ᱱᱩᱭ ᱠᱩᱲᱤ ᱜᱤᱫᱽᱨᱟᱹ ᱢᱮᱫᱦᱟ ᱧᱮᱞ ᱢᱮ ᱟᱨ ᱞᱚᱵᱚᱣᱟᱜ ᱪᱮᱦᱨᱟ ᱧᱮᱞ ᱢᱮ, ᱥᱮᱢ ᱴᱩ ᱥᱮᱢ᱾ DNA test, DNA test ᱱᱤᱭᱮ ᱡᱟᱦᱟᱸ ᱠᱟᱛᱷᱟ ᱠᱚ ᱢᱮᱱᱮᱫ, ᱛᱚ ᱚᱱᱟ ᱠᱷᱟᱹᱛᱤᱨ ᱦᱚᱸ ᱥᱟᱹᱨᱤ ᱜᱷᱚᱴᱚᱱᱟ ᱢᱮᱱᱟᱜᱼᱟ ᱱᱤᱥᱪᱚᱭ᱾ ᱛᱚ ᱥᱟᱹᱨᱤ ᱜᱷᱚᱴᱚᱱᱟ ᱚᱱᱟ ᱚᱠᱟ ᱠᱟᱱᱟ, ᱚᱱᱟ ᱵᱟᱲᱟᱭ ᱞᱟᱹᱠᱛᱤ ᱛᱟᱦᱮᱸ ᱠᱟᱱ ᱛᱟᱵᱚᱱᱟ᱾ DNA test ᱠᱚ ᱞᱟᱹᱭ ᱮᱫᱟ, ᱠᱤᱱᱛᱩ ᱪᱮᱫ ᱮᱢᱚᱱ ᱡᱷᱟᱢᱮᱞᱟ ᱥᱨᱤᱥᱴᱤ ᱟᱠᱟᱱ ᱛᱮ ᱠᱟᱢᱟᱨ ᱠᱚᱲᱟ ᱥᱟᱞᱟᱜ ᱥᱟᱹᱜᱟᱹᱭ ᱛᱟᱦᱮᱸ ᱠᱟᱱ ᱛᱟᱭ ᱠᱷᱟᱹᱛᱤᱨ᱾ ᱛᱚ ᱞᱚᱵᱚ ᱦᱟᱸᱥᱫᱟᱣᱟᱜ ᱛᱟᱦᱮᱸ ᱠᱟᱱ ᱛᱟᱭᱟ ᱥᱮᱴᱤᱝ, ᱚᱱᱟ ᱠᱷᱟᱹᱛᱤᱨ ᱟᱡ ᱵᱟᱹᱦᱩ ᱦᱚᱸᱭ ᱥᱮᱴᱤᱝ ᱮᱫ ᱛᱟᱦᱮᱸᱫ᱾ ᱛᱚ ᱚᱱᱟ ᱫᱚ ᱱᱟᱯᱟᱭ ᱠᱟᱛᱷᱟ, ᱥᱟᱱᱟᱢ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ, ᱥᱟᱱᱟᱢ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ᱾ ᱟᱨ ᱱᱤᱭᱟᱹ ᱟᱢ ᱵᱩᱡᱽ ᱞᱟᱹᱠᱛᱤ ᱛᱟᱵᱚᱱ, ᱥᱟᱱᱟᱢ ᱦᱚᱲᱟᱜ ᱜᱮ ᱥᱚᱢᱟᱱ ᱚᱫᱷᱤᱠᱟᱨ ᱫᱚ ᱢᱮᱱᱟᱜᱼᱟ, ᱠᱤᱱᱛᱩ ᱠᱩᱲᱤ ᱜᱤᱫᱽᱨᱟᱹ ᱦᱚᱲ ᱫᱚ ᱟᱢ ᱫᱚ ᱚᱠᱚᱭᱟᱜ ᱚᱲᱟᱜ ᱨᱮᱢ ᱛᱟᱦᱮᱱᱟ? ᱚᱠᱚᱭ ᱚᱲᱟᱜ ᱨᱮᱢ ᱛᱟᱦᱮᱱᱟ? ᱟᱢᱟᱜ ᱚᱲᱟᱜ ᱨᱮ ᱠᱩᱲᱤ ᱜᱤᱫᱽᱨᱟᱹᱭ ᱛᱟᱦᱮᱱᱟ, ᱠᱚᱲᱟ ᱜᱤᱫᱽᱨᱟᱹᱭ ᱛᱟᱦᱮᱱᱟ? ᱟᱢ ᱡᱟᱢᱟᱭ ᱟᱢ ᱡᱚᱢ ᱦᱚᱪᱚᱭᱮᱭᱟ ᱥᱚᱝᱥᱟᱨ ᱠᱟᱛᱮᱫ, ᱥᱮ ᱟᱢᱮ ᱡᱚᱢ ᱦᱚᱪᱚ ᱢᱮᱭᱟ ᱥᱚᱝᱥᱟᱨ ᱠᱟᱛᱮᱫ? ᱛᱟᱦᱚᱞᱮ ᱟᱢ ᱡᱩᱫᱤ ᱡᱚᱢ ᱦᱚᱪᱚ ᱢᱮᱭᱟᱭ ᱥᱚᱝᱥᱟᱨ ᱠᱟᱛᱮᱫ, ᱥᱮ ᱟᱢ, ᱢᱟᱱᱮ, ᱟᱢ ᱡᱩᱫᱤᱢ ᱡᱚᱢ ᱦᱚᱪᱚᱭᱮ ᱠᱟᱱᱟ ᱥᱚᱝᱥᱟᱨ ᱠᱟᱛᱮᱫ ᱟᱢ ᱡᱟᱢᱟᱭ, ᱛᱚᱠᱷᱚᱱ ᱫᱚ ᱵᱚᱨᱚᱱᱪᱚ ᱟᱢᱟᱜ ᱠᱮᱨᱮᱠᱴᱟᱨ ᱩᱱᱟᱹᱜ ᱫᱚ ᱵᱟᱭ ᱧᱮᱞ ᱵᱟᱲᱟᱭᱟ᱾ ᱚᱱᱠᱟᱱ ᱦᱚᱲ ᱠᱚᱲᱟ ᱜᱤᱫᱽᱨᱟᱹ ᱠᱚᱦᱚᱸ ᱢᱮᱱᱟᱜ ᱠᱚᱣᱟ ᱡᱮ, "ᱤᱧ ᱵᱟᱹᱵᱩ ᱦᱚᱸᱭ ᱡᱚᱢ ᱦᱚᱪᱚᱧ ᱠᱟᱱᱟ, ᱛᱟᱦᱚᱞᱮ ᱤᱧᱟᱹᱜ ᱫᱚ ᱪᱮᱫ ᱨᱮᱱᱟᱜ ᱴᱮᱱᱥᱮᱱ ᱛᱤᱧ? ᱩᱱᱤ ᱡᱟᱦᱟᱸᱭ ᱢᱮᱱᱟ ᱚᱱᱟᱜᱤᱧ ᱟᱸᱡᱚᱢᱟ", ᱚᱱᱟ ᱜᱮᱠᱚ ᱟᱸᱡᱚᱢᱟ᱾ ᱜᱟᱹᱫᱤ ᱡᱟᱢᱟᱭ ᱠᱚᱨᱮ ᱦᱚᱸ ᱧᱮᱞ ᱦᱩᱭ ᱠᱟᱱᱟ᱾ ᱟᱨ ᱥᱟᱵ ᱠᱟᱜ ᱢᱮ, ᱞᱚᱵᱚ ᱦᱟᱸᱥᱫᱟ ᱡᱟᱦᱟᱸᱭ ᱠᱟᱱᱟ, ᱩᱱᱤ ᱠᱟᱢᱟᱣ ᱠᱟᱛᱮ ᱡᱚᱢ ᱦᱚᱪᱚᱭᱮᱭᱟ ᱟᱡ ᱵᱟᱹᱦᱩ᱾ ᱩᱱᱤ ᱠᱟᱢᱟᱣ ᱟᱹᱜᱩᱭᱟᱭ ᱟᱨᱮ ᱡᱚᱢ ᱦᱚᱪᱚᱭᱮᱭᱟ ᱟᱡ ᱵᱟᱹᱦᱩ᱾ ᱟᱨ ᱱᱚᱰᱮ ᱡᱩᱫᱤ ᱥᱚᱢᱟᱱ ᱚᱫᱷᱤᱠᱟᱨ ᱢᱮᱱᱟᱜᱼᱟ ᱵᱟᱱᱟ ᱦᱚᱲᱟᱜ, ᱦᱮᱸ ᱥᱮ ᱵᱟᱝ? ᱤᱧ ᱡᱟᱢᱟᱭ ᱱᱚᱝᱠᱟᱭ ᱫᱟ, ᱤᱧ ᱦᱚᱸᱧ ᱱᱚᱝᱠᱟᱭᱟ, ᱤᱧ ᱡᱟᱢᱟᱭ ᱱᱚᱝᱠᱟᱭ ᱫᱟ, ᱤᱧ ᱦᱚᱸᱧ ᱱᱚᱝᱠᱟᱭᱟ, ᱛᱟᱦᱚᱞᱮ ᱚᱸᱰᱮ ᱪᱮᱫ ᱪᱤᱠᱟᱹᱜᱼᱟ? ᱠᱷᱟᱹᱯᱟᱹᱨᱤ ᱢᱤᱫᱴᱮᱱ ᱥᱨᱤᱥᱴᱤᱜᱼᱟ᱾ ᱠᱷᱟᱹᱯᱟᱹᱨᱤ ᱫᱚ ᱥᱨᱤᱥᱴᱤᱜ ᱜᱮᱭᱟ᱾ ᱟᱢ ᱦᱚᱸ ᱱᱚᱝᱠᱟᱭ ᱫᱟ, ᱚᱱᱟ ᱠᱷᱟᱹᱛᱤᱨ ᱛᱮ ᱤᱧ ᱦᱚᱸᱧ ᱱᱚᱝᱠᱟᱭᱮᱫᱟ᱾ ᱟᱢ ᱡᱩᱫᱤ ᱵᱟᱢ ᱱᱚᱝᱠᱟ ᱠᱮᱭᱟ, ᱛᱟᱦᱚᱞᱮ ᱤᱧ ᱦᱚᱸ ᱵᱟᱹᱧ ᱱᱚᱝᱠᱟ ᱠᱮᱭᱟ, ᱦᱮᱸ ᱥᱮ ᱵᱟᱝ? ᱠᱷᱟᱹᱯᱟᱹᱨᱤ ᱥᱨᱤᱥᱴᱤᱭᱮᱱᱟ᱾ ᱛᱟᱦᱚᱞᱮ ᱚᱸᱰᱮ ᱠᱩᱲᱤ ᱜᱤᱫᱽᱨᱟᱹ ᱫᱚ ᱪᱮᱫ ᱞᱟᱹᱜᱤᱫ ᱠᱚᱨᱟᱣ ᱦᱚᱪᱚ ᱠᱮᱫ, ᱪᱮᱫ ᱞᱟᱹᱜᱤᱫ ᱠᱚᱨᱟᱣ ᱠᱮᱫᱟ? ᱠᱷᱟᱹᱯᱟᱹᱨᱤ ᱥᱨᱤᱥᱴᱤ ᱦᱚᱪᱚ ᱞᱟᱹᱜᱤᱫ ᱱᱩᱭ ᱦᱚᱸᱭ ᱥᱮᱴᱤᱝ ᱠᱮᱫᱟ᱾ ᱟᱭᱟᱜ ᱥᱚᱝᱥᱟᱨ ᱨᱮ ᱡᱷᱟᱢᱮᱞᱟ ᱡᱮᱢᱚᱱ ᱥᱨᱤᱥᱴᱤᱜ ᱢᱟ, ᱚᱱᱟ ᱠᱷᱟᱹᱛᱤᱨ ᱱᱚᱣᱟᱭ ᱠᱚᱨᱟᱣ ᱠᱮᱫᱟ᱾ ᱟᱨ ᱱᱚᱰᱮ ᱫᱚ ᱩᱱᱤᱭᱟᱜ ᱵᱟᱭ ᱩᱭᱦᱟᱹᱨ ᱞᱟᱜᱼᱟ ᱡᱮ ᱤᱧ ᱫᱚ ᱱᱩᱭᱟᱜ ᱠᱷᱟᱹᱛᱤᱨ ᱜᱮ ᱤᱧ ᱫᱚ ᱱᱚᱰᱮᱧ ᱡᱚᱢ ᱮᱫᱟ, ᱱᱚᱣᱟ ᱚᱲᱟᱜ ᱨᱮ ᱱᱩᱭ ᱠᱷᱟᱹᱛᱤᱨ ᱜᱮ ᱤᱧᱟᱹᱜ ᱢᱟᱹᱱ ᱥᱚᱢᱢᱟᱱ ᱤᱡᱽᱡᱚᱛ ᱡᱚᱛᱚ ᱠᱤᱪᱷᱩ ᱢᱮᱱᱟᱜ ᱛᱤᱧᱟᱹ, ᱤᱧ ᱡᱟᱢᱟᱭ ᱠᱷᱟᱹᱛᱤᱨ ᱜᱮ ᱱᱚᱣᱟ ᱡᱟᱢᱟᱭ ᱚᱲᱟᱜ ᱨᱮᱫᱚ ᱤᱧ ᱡᱟᱢᱟᱭ ᱜᱮ ᱡᱚᱛᱚ ᱠᱟᱱᱟ, ᱡᱚᱛᱚ ᱠᱷᱚᱱ ᱵᱚᱸᱜᱟ ᱵᱩᱨᱩ ᱠᱟᱱ ᱛᱤᱧᱟᱹ, ᱢᱟᱨᱟᱝ ᱵᱚᱸᱜᱟ ᱵᱩᱨᱩ ᱠᱟᱱ ᱛᱤᱧᱟᱹ ᱤᱧ ᱨᱮᱱ ᱡᱟᱢᱟᱭ ᱜᱮ᱾ ᱤᱧ ᱨᱮᱱ ᱡᱟᱢᱟᱭ ᱠᱷᱟᱹᱛᱤᱨ ᱜᱮ ᱥᱟᱱᱟᱢ ᱠᱤᱪᱷᱩ ᱢᱟᱹᱱ ᱤᱡᱽᱡᱚᱛ ᱡᱚᱛᱚ ᱠᱤᱪᱷᱩ ᱱᱚᱰᱮᱧ ᱧᱟᱢ ᱮᱫᱟ ᱡᱟᱢᱟᱭ ᱚᱲᱟᱜ ᱨᱮ᱾ ᱯᱳᱭᱞᱳ ᱛᱮ ᱤᱧ ᱡᱟᱢᱟᱭ ᱜᱮ ᱧᱮᱞ ᱞᱟᱹᱠᱛᱤ ᱛᱟᱦᱮᱸ ᱠᱟᱱ ᱛᱤᱧᱟᱹ᱾ ᱡᱟᱢᱟᱭ ᱡᱟᱦᱟᱸ ᱞᱮᱠᱟ ᱠᱚᱨᱟᱣ ᱫᱟ ᱚᱱᱠᱟ ᱞᱮᱠᱟ ᱠᱚᱨᱟᱣ ᱫᱚ ᱞᱟᱹᱠᱛᱤ ᱫᱚ ᱵᱟᱹᱧ ᱢᱚᱱᱮᱭᱟ ᱤᱧ ᱫᱚ᱾ ᱩᱱᱤ ᱡᱚᱠᱷᱚᱱ ᱚᱱᱠᱟ ᱜᱟᱞᱟᱛ ᱮ ᱠᱚᱨᱟᱣ ᱫᱟ, ᱠᱟᱹᱢᱤᱭᱮᱫᱟᱭ, ᱩᱱ ᱥᱚᱢᱚᱭ ᱟᱢ ᱫᱚ ᱯᱨᱚᱛᱤᱵᱟᱫ ᱫᱚᱨᱠᱟᱨ ᱛᱟᱦᱮᱸ ᱠᱟᱱ ᱛᱟᱢᱟ ᱛᱚ᱾ ᱟᱢ ᱫᱚ ᱮᱴᱟᱜ ᱠᱚᱲᱟ ᱜᱤᱫᱽᱨᱟᱹ ᱥᱟᱞᱟᱜ ᱮᱢ ᱥᱮᱴᱤᱝ ᱫᱟ ᱥᱮ ᱮᱴᱟᱜ ᱠᱩᱲᱤ ᱜᱤᱫᱽᱨᱟᱹ ᱥᱟᱞᱟᱜ ᱮᱢ ᱥᱮᱴᱤᱝ ᱫᱟ, ᱤᱧ ᱦᱚᱸᱧ ᱥᱮᱴᱤᱝᱟ, ᱠᱤᱱᱛᱩ ᱢᱮᱱ ᱫᱚᱦᱚᱣᱟᱢ ᱠᱟᱹᱱᱟᱹᱧ, ᱥᱩᱫᱷᱨᱟᱹᱣ ᱦᱩᱭᱩᱜ ᱛᱟᱢᱟ ᱛᱚ ᱯᱳᱭᱞᱳ ᱛᱮ᱾ ᱥᱩᱫᱷᱨᱟᱹᱣ ᱦᱩᱭᱩᱜ ᱛᱟᱢᱟ ᱛᱚ᱾ ᱠᱟᱨᱚᱱ ᱫᱚ ᱦᱩᱭᱩᱜ ᱠᱟᱱᱟ, ᱟᱢᱟᱜ ᱫᱚ ᱦᱚᱨ ᱫᱚ ᱵᱟᱹᱱᱩᱜ ᱛᱟᱢᱟ ᱛᱚ᱾ ᱛᱩᱢᱤ ᱡᱟᱢᱟᱭ ᱠᱷᱚᱱ ᱡᱩᱫᱤᱢ ᱪᱷᱩᱰᱟᱹᱨᱚᱜᱼᱟ, ᱮᱸᱰᱮᱠᱷᱟᱱ ᱫᱚ ᱪᱷᱟᱹᱰᱣᱤ ᱠᱚ ᱢᱮᱛᱟᱢᱟ᱾ ᱦᱮᱸ ᱥᱮ ᱵᱟᱝ? ᱟᱢᱟᱜ ᱫᱚ ᱦᱚᱨ ᱫᱚ ᱵᱟᱹᱱᱩᱜ ᱛᱟᱢᱟ ᱠᱩᱲᱤ ᱜᱤᱫᱽᱨᱟᱹ ᱦᱚᱲᱟᱜ ᱫᱚ᱾ ᱠᱚᱲᱟ ᱜᱤᱫᱽᱨᱟᱹ ᱦᱚᱲᱟᱜ ᱫᱚ ᱵᱚᱦᱩ ᱚᱯᱥᱮᱱ ᱛᱟᱦᱮᱱ ᱛᱟᱠᱚᱣᱟ, ᱤᱪᱪᱷᱟᱹ ᱢᱚᱛᱚ ᱠᱚ ᱠᱚᱨᱟᱣ ᱫᱟᱲᱮᱭᱟᱜᱼᱟ ᱠᱚᱲᱟ ᱜᱤᱫᱽᱨᱟᱹ ᱫᱚ᱾ ᱠᱟᱨᱚᱱ ᱫᱚ ᱦᱩᱭᱩᱜ ᱠᱟᱱᱟ, ᱜᱚᱴᱟ ᱠᱚ ᱫᱟᱬᱟᱱᱟ᱾ ᱟᱨ ᱠᱩᱲᱤ ᱜᱤᱫᱽᱨᱟᱹ ᱴᱷᱮᱱ ᱜᱮ ᱢᱟᱹᱱ ᱥᱚᱢᱢᱟᱱ ᱫᱚ ᱵᱮᱥᱤ ᱛᱟᱦᱮᱱᱟ᱾ ᱡᱚᱛᱚ ᱦᱚᱲ ᱵᱚᱱ ᱵᱟᱲᱟᱭᱟ, ᱠᱩᱲᱤ ᱜᱤᱫᱽᱨᱟᱹ ᱴᱷᱮᱱ ᱜᱮ ᱢᱟᱹᱱ ᱥᱚᱢᱢᱟᱱ ᱫᱚ ᱛᱟᱦᱮᱱᱟ᱾ ᱛᱟᱦᱚᱞᱮ ᱟᱢ ᱡᱟᱢᱟᱭ ᱟᱢ ᱫᱚ ᱥᱩᱫᱷᱨᱟᱹᱣ ᱫᱚᱨᱠᱟᱨ ᱛᱟᱦᱮᱸ ᱠᱟᱱ ᱛᱟᱢᱟ ᱯᱳᱭᱞᱳ ᱛᱮ ᱥᱮ᱾ ᱟᱢ ᱩᱱᱤ ᱧᱮᱞ ᱠᱟᱛᱮ ᱟᱢ ᱫᱚ ᱪᱮᱫᱟᱜ ᱮᱢ ᱠᱷᱟᱨᱟᱯᱚᱜᱼᱟ? ᱡᱟᱦᱟᱸᱭ ᱦᱚᱲ ᱜᱮᱢ ᱧᱮᱞᱮ ᱠᱟᱱᱟ ᱡᱮ ᱩᱱᱤ ᱠᱷᱟᱨᱟᱯ ᱜᱮᱭᱟᱭ, ᱛᱟ ᱵᱚᱞᱮ ᱤᱧ ᱦᱚᱸᱧ ᱠᱷᱟᱨᱟᱯᱚᱜᱼᱟ, ᱚᱱᱟ ᱫᱚ ᱠᱟᱛᱷᱟ ᱫᱚ ᱵᱟᱝ ᱠᱟᱱᱟ᱾ ᱤᱧ ᱦᱚᱸ ᱚᱱᱠᱟ ᱯᱳᱭᱞᱳᱧ ᱩᱭᱦᱟᱹᱨ ᱞᱮᱫᱟ ᱡᱮ ᱞᱚᱵᱚ ᱦᱟᱸᱥᱫᱟ ᱩᱱᱟᱹᱜ ᱤᱱᱴᱟᱨᱱᱮᱥᱱᱮᱞ ᱵᱷᱞᱚᱜᱟᱨ ᱠᱷᱟᱨᱟᱯ ᱠᱟᱱᱟᱭ, ᱛᱟ ᱵᱚᱞᱮ ᱤᱧ ᱦᱚᱸ ᱠᱷᱟᱨᱟᱯᱚᱜ ᱦᱩᱭᱩᱜ ᱛᱤᱧᱟᱹ᱾ ᱤᱧ ᱦᱚᱸ ᱚᱱᱠᱟᱧ ᱨᱳᱥᱴᱟᱨᱤᱧ ᱵᱮᱱᱟᱜᱼᱟ, ᱢᱟᱨᱟᱝ ᱢᱟᱨᱟᱝ ᱨᱳᱥᱴᱟᱨ, ᱠᱷᱟᱛᱨᱟ ᱧᱚᱜ ᱤᱧ ᱵᱮᱱᱟᱜᱼᱟ, ᱚᱱᱠᱟᱧ ᱩᱭᱦᱟᱹᱨ ᱞᱮᱫ ᱛᱮ᱾ ᱠᱤᱱᱛᱩ ᱚᱱᱟ ᱫᱚ ᱜᱟᱞᱟᱛ ᱠᱟᱱᱟ᱾ ᱠᱤᱱᱛᱩ ᱟᱢᱟᱜ ᱡᱟᱦᱟᱸ ᱢᱮᱱ ᱢᱟᱠᱥᱟᱫ ᱛᱟᱢ, ᱚᱱᱟ ᱵᱩᱡᱽ ᱦᱩᱭᱩᱜ ᱛᱟᱢᱟ᱾ ᱛᱚ ᱡᱚᱛᱚ ᱠᱤᱪᱷᱩ ᱢᱮᱱᱴᱮᱱ ᱠᱟᱛᱮ ᱪᱟᱞᱟᱣ ᱦᱩᱭᱩᱜ ᱛᱟᱢᱟ᱾ ᱡᱟ ᱦᱩᱭ ᱠᱟᱱᱟ ᱦᱩᱭ ᱠᱟᱱᱟ, ᱱᱚᱝᱠᱟ ᱟᱞᱚᱢ ᱠᱚᱨᱟᱣᱟ᱾ ᱤᱧ ᱦᱚᱸ ᱵᱟᱹᱧ ᱠᱚᱨᱟᱣᱟ ᱮᱸᱰᱮᱠᱷᱟᱱ᱾ ᱢᱟᱱᱮ ᱟᱢ ᱫᱚ ᱠᱩᱲᱤ ᱜᱤᱫᱽᱨᱟᱹ ᱛᱚ ᱚᱱᱟ ᱫᱚ ᱩᱱᱟᱹᱜ ᱯᱟᱣᱟᱨ ᱜᱮ ᱩᱫᱩᱜ ᱫᱚᱨᱠᱟᱨ ᱫᱚ ᱵᱟᱝ ᱛᱟᱦᱮᱸ ᱠᱟᱱᱟ᱾ ᱡᱟᱦᱟᱸ ᱚᱲᱟᱜ ᱨᱮ, ᱡᱟᱦᱟᱸ ᱥᱚᱝᱥᱟᱨ ᱨᱮ ᱠᱩᱲᱤ ᱜᱤᱫᱽᱨᱟᱹ ᱡᱩᱫᱤ ᱢᱟᱨᱟᱝ ᱚᱜᱼᱟᱭ, ᱚᱱᱟ ᱥᱚᱝᱥᱟᱨ ᱫᱚ ᱠᱳᱱᱳ ᱫᱤᱱ ᱦᱚᱸ ᱵᱟᱝ ᱪᱟᱞᱟᱜᱼᱟ ᱴᱷᱤᱠ ᱴᱷᱟᱠ ᱵᱷᱟᱵ ᱛᱮᱫᱚ᱾ ᱡᱚᱠᱷᱚᱱᱮᱢ ᱧᱮᱞ ᱮᱫᱟ ᱡᱮ ᱢᱟᱛᱟᱞ ᱜᱮᱭᱟᱭ ᱡᱟᱢᱟᱭ, ᱛᱚᱠᱷᱚᱱ ᱠᱩᱲᱤ ᱜᱤᱫᱽᱨᱟᱹ ᱡᱩᱫᱤ ᱚᱱᱟᱨᱮ ᱢᱟᱨᱟᱝᱚᱜ ᱠᱟᱱᱟᱭ, ᱪᱮᱛᱟᱱᱚᱜ ᱠᱟᱱᱟᱭ, ᱚᱸᱰᱮ ᱠᱷᱟᱱ ᱜᱮ ᱪᱟᱞᱟᱣ ᱫᱟᱲᱮᱭᱟᱜᱼᱟ ᱥᱚᱝᱥᱟᱨ ᱴᱷᱤᱠ ᱴᱷᱟᱠ ᱵᱷᱟᱵᱛᱮ᱾ ᱡᱟᱦᱟᱸᱭ ᱚᱲᱟᱜ ᱨᱮᱢ ᱧᱮᱞᱮ ᱠᱟᱱᱟ ᱡᱮ ᱚᱞᱚᱜ ᱯᱟᱲᱦᱟᱜ ᱦᱚᱲ ᱠᱟᱱᱟᱭ, ᱠᱚᱲᱟ ᱜᱤᱫᱽᱨᱟᱹ ᱡᱟᱶᱟᱭ ᱠᱟᱱᱟᱭ, ᱵᱷᱟᱞᱮ ᱜᱮ ᱵᱩᱫᱽᱫᱷᱤ, ᱠᱟᱹᱴᱤᱡ ᱵᱩᱫᱽᱫᱷᱤ ᱫᱚ ᱢᱮᱱᱟᱜ ᱛᱟᱭᱟ, ᱴᱷᱤᱠ ᱴᱷᱟᱠ ᱜᱮ ᱥᱚᱢᱟᱫᱷᱟᱱᱮ ᱮᱢᱚᱜᱼᱟ᱾ ᱚᱱᱟ ᱠᱷᱚᱱ ᱡᱩᱫᱤ ᱟᱢ ᱨᱟᱠᱟᱵ ᱠᱟᱱᱟ, ᱠᱩᱲᱤ ᱜᱤᱫᱽᱨᱟᱹ ᱡᱩᱫᱤ ᱨᱟᱠᱟᱵ ᱠᱟᱱᱟᱭ, ᱮᱸᱰᱮᱠᱷᱟᱱ ᱫᱚ ᱚᱱᱟ ᱥᱚᱝᱥᱟᱨ ᱫᱚ ᱵᱟᱝ ᱪᱟᱞᱟᱜᱼᱟ ᱥᱚᱴᱷᱤᱠ ᱵᱷᱟᱵ ᱛᱮᱫᱚ᱾ ᱢᱟᱱᱮ ᱠᱩᱲᱤ ᱜᱤᱫᱽᱨᱟᱹ ᱡᱩᱫᱤ ᱠᱚᱲᱟ ᱜᱤᱫᱽᱨᱟᱹ ᱠᱟᱱᱟᱭ, ᱮᱸᱰᱮᱠᱷᱟᱱ ᱫᱚ ᱚᱱᱟ ᱥᱚᱝᱥᱟᱨ ᱫᱚ ᱴᱷᱤᱠ ᱴᱷᱟᱠ ᱵᱷᱟᱵ ᱛᱮᱫᱚ ᱵᱟᱝ ᱪᱟᱞᱟᱜᱼᱟ᱾ ᱡᱟᱦᱟᱸ ᱛᱤᱱᱟᱹᱜ ᱜᱮ ᱡᱚᱲᱟ ᱯᱚᱨᱤᱵᱟᱨ ᱦᱩᱭᱩᱜᱼᱟ, ᱚᱱᱟ ᱨᱟᱹᱯᱩᱫᱚᱜ ᱜᱮᱭᱟ᱾ ᱵᱷᱤᱰᱤᱭᱳ ᱠᱟᱛᱮ ᱵᱚᱱ ᱧᱮᱞ ᱢᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱡᱟᱦᱟᱸᱭ ᱨᱮᱱ ᱠᱚᱲᱟ ᱜᱤᱫᱽᱨᱟᱹ ᱠᱚ ᱮᱴᱟᱜ ᱠᱩᱲᱤ ᱜᱤᱫᱽᱨᱟᱹ ᱥᱟᱞᱟᱜ ᱠᱚ ᱥᱮᱴᱤᱝ ᱟᱠᱚ, ᱠᱩᱲᱤ ᱜᱤᱫᱽᱨᱟᱹ ᱚᱱᱟ ᱱᱤᱭᱮ ᱥᱚᱢᱟᱫᱷᱟᱱ ᱧᱮᱞ ᱞᱟᱹᱠᱛᱤ ᱛᱟᱦᱮᱸ ᱠᱟᱱᱟ ᱦᱚᱲ ᱠᱚᱴᱷᱮᱱ, ᱡᱮ ᱪᱮᱫ ᱤᱧ ᱪᱤᱠᱟᱹᱭᱟ ᱵᱟᱹᱧ ᱪᱤᱠᱟᱹᱭᱟ, ᱪᱮᱫ ᱪᱤᱠᱟᱹ ᱞᱮᱠᱷᱟᱱ ᱦᱩᱭᱩᱜᱼᱟ, ᱛᱚ ᱪᱤᱠᱟᱹ ᱠᱟᱛᱮᱧ ᱥᱩᱫᱷᱨᱟᱹᱣ ᱮᱭᱟ ᱤᱧ ᱡᱟᱢᱟᱭ, ᱦᱮᱸ ᱥᱮ ᱵᱟᱝ? ᱛᱚ ᱥᱟᱱᱟᱢ ᱞᱮᱠᱟᱱᱟᱜ ᱥᱩᱠ ᱡᱮᱢᱚᱱ ᱮᱢᱟ ᱫᱟᱲᱮᱭᱟᱹᱧ ᱢᱟ ᱤᱧ ᱡᱟᱢᱟᱭ, ᱤᱧ ᱡᱟᱢᱟᱭ ᱠᱷᱟᱹᱛᱤᱨ ᱜᱮ ᱱᱤᱛᱚᱜ ᱡᱟᱢᱟᱭ ᱚᱲᱟᱜ ᱨᱮᱫᱚ ᱢᱤᱱᱟᱹᱧᱟ, ᱦᱮᱸ ᱥᱮ ᱵᱟᱝ? ᱥᱟᱱᱟᱢ ᱠᱤᱪᱷᱩ ᱥᱩᱠ ᱫᱩᱠ ᱨᱮᱱ ᱥᱟᱹᱛᱷᱤ ᱫᱚ ᱦᱩᱭᱩᱜ ᱠᱟᱱᱟ ᱤᱧ ᱡᱟᱢᱟᱭ ᱜᱮ᱾ ᱱᱤᱛᱚᱜ ᱫᱚ ᱪᱤᱠᱟᱹ ᱠᱟᱛᱮᱧ ᱥᱩᱫᱷᱨᱟᱹᱣ ᱮᱭᱟ, ᱚᱱᱟ ᱯᱟᱸᱡᱟ ᱞᱟᱹᱠᱛᱤ ᱛᱟᱦᱮᱸ ᱠᱟᱱ ᱛᱤᱧᱟᱹ, ᱚᱱᱟ ᱯᱟᱸᱡᱟ ᱫᱚᱨᱠᱟᱨ ᱛᱟᱦᱮᱸ ᱠᱟᱱᱟ᱾ ᱚᱱᱟ ᱠᱚ ᱵᱟᱝ ᱯᱟᱸᱡᱟ ᱠᱟᱛᱮᱫ, ᱵᱟᱝ ᱵᱟᱲᱟᱭ ᱠᱟᱛᱮᱫ ᱤᱧ ᱫᱚ ᱱᱚᱸᱰᱮ ᱠᱷᱚᱱ ᱫᱚ ᱵᱟᱹᱧ ᱫᱟᱹᱲᱟ, ᱦᱮᱸ ᱥᱮ ᱵᱟᱝ? ᱡᱮᱦᱮᱛᱩ ᱜᱤᱫᱽᱨᱟᱹ ᱢᱮᱱᱟᱭ ᱛᱤᱧᱟᱹ, ᱟᱨ ᱡᱩᱫᱤ ᱠᱚ ᱠᱩᱞᱤᱧᱟ ᱡᱟᱦᱟᱸᱭ, ᱡᱩᱫᱤ ᱤᱧ ᱟᱭᱳᱼᱵᱟᱵᱟ ᱚᱲᱟᱜ ᱨᱤᱧ ᱛᱟᱦᱮᱱᱟ, ᱛᱚᱠᱷᱚᱱ ᱡᱟᱦᱟᱸᱭ ᱫᱚ ᱠᱩᱞᱤᱧᱟ ᱡᱮ ᱱᱩᱭ ᱨᱮᱱ ᱜᱤᱫᱽᱨᱟᱹ, ᱱᱩᱭ ᱜᱤᱫᱽᱨᱟᱹ ᱨᱮᱱ ᱤᱭᱟᱹ ᱫᱚ ᱚᱠᱚᱭ ᱠᱟᱱᱟᱭ, ᱟᱡ ᱵᱟ ᱫᱚ ᱚᱠᱚᱭ ᱠᱟᱱᱟᱭ, ᱛᱚᱠᱷᱚᱱ ᱤᱧ ᱪᱮᱫ ᱡᱚᱵᱟᱵ ᱤᱧ ᱮᱢᱚᱜᱼᱟ? ᱱᱚᱣᱟ ᱠᱚᱦᱚᱸ ᱵᱩᱡᱽ ᱞᱟᱹᱠᱛᱤ ᱛᱟᱦᱮᱸ ᱠᱟᱱᱟ, ᱦᱮᱸ ᱥᱮ? ସେ ବିବାହିତ, ଏଇଟା ସତ। ସେ ବୋହୂ ଆମର ସତ, କିନ୍ତୁ ସେ ଝିଅ ଆମର ନୁହଁ। ମୁଁ ଆଉ ଝିଅକୁ ଛାଡ଼ିବୁନୁ, ତମର ଔକାତ ନାହିଁ ମୋ ଝିଅକୁ ପୋଷିବାର, ତମର ଘର ଦୁଆର ଛୋଟ, ଏମିତି ସବୁ କହିକି ମୋ ଭାଇକୁ ବିଦା କଲେ। ଆମର ଝିଅକୁ ସିନ୍ଦୁର ଦାନ କରିସାରିଲା ପରେ ଏଇ ଚୁଡ଼ିଟା ତାଙ୍କୁ ପିନ୍ଧାଯାଏ। ଏଇଟା ହଉଛି ଆମ ସନ୍ତକ। ᱟᱨ ᱱᱩᱭᱟᱜ ᱥᱟᱹᱨᱤ ᱠᱟᱛᱷᱟ ᱵᱟᱭ ᱞᱟᱹᱭ ᱫᱟᱲᱮᱭᱟᱜᱼᱟ᱾ ᱱᱩᱭ ᱡᱟᱭ ᱮᱲᱮᱭᱟ, ᱯᱩᱭᱞᱩ ᱤᱱᱴᱟᱨᱵᱷᱤᱭᱩ ᱨᱮᱜᱮ ᱯᱮ ᱧᱮᱞ ᱧᱟᱢ ᱟᱠᱟᱫᱼᱟ᱾ ᱟᱯᱮ ᱦᱚᱲᱟᱜ ᱠᱮᱨᱮᱠᱴᱟᱨ ᱯᱮ ᱡᱟᱡᱮᱜᱼᱟ, ᱥᱳᱞᱳᱢᱤ ᱢᱩᱨᱢᱩ ᱦᱟᱝᱠᱟᱱ ᱜᱮᱭᱟ, ᱥᱳᱞᱳᱢᱤ ᱢᱩᱨᱢᱩ ᱱᱚᱝᱠᱟᱱ ᱜᱮᱭᱟ, ᱱᱩᱭ ᱪᱷᱟᱰᱩᱭ ᱜᱮᱭᱟ, ᱱᱩᱭ ᱫᱤᱠᱩ ᱠᱚᱲᱟ, ᱱᱩᱭ ᱦᱟᱝᱠᱟᱱ ᱜᱮᱭᱟ᱾ ᱟᱨ ᱟᱯᱮ ᱫᱚ ᱠᱷᱩᱫ ᱟᱯᱮ ᱜᱮ ᱚᱠᱟ ᱠᱟᱢᱦᱟᱨ ᱠᱚᱲᱟ, ᱚᱠᱟᱨᱮ ᱰᱚᱢ ᱠᱚᱲᱟ, ᱚᱠᱟᱨᱮ ᱦᱟᱹᱰᱤ ᱠᱚᱲᱟ ᱥᱟᱞᱟᱜ ᱠᱚ ᱛᱟᱦᱮᱱ ᱠᱟᱱᱟ᱾ ᱱᱚᱣᱟ ᱡᱟᱦᱟᱸ ᱯᱨᱚᱵᱞᱮᱢ, ᱛᱚ ᱱᱚᱣᱟ ᱠᱚ ᱯᱨᱚᱵᱞᱮᱢ ᱫᱚ ᱥᱳᱞᱳᱢᱤ ᱢᱩᱨᱢᱩᱭ ᱵᱚᱸᱜᱟ ᱛᱟᱞᱟᱭᱮᱱ, ᱚᱱᱟ ᱨᱮᱱᱟᱜ ᱥᱚᱢᱟᱫᱷᱟᱱ ᱫᱚ ᱵᱟᱝ ᱠᱟᱱᱟ ᱱᱚᱣᱟ ᱫᱚ, ᱴᱷᱤᱠ ᱜᱮᱭᱟ᱾ ᱛᱚ ᱱᱚᱣᱟ ᱫᱚ ᱟᱞᱟᱫᱟ ᱯᱨᱚᱵᱞᱮᱢ ᱥᱮᱫ ᱨᱮᱱᱟᱜ ᱥᱚᱢᱟᱫᱷᱟᱱ ᱨᱮᱱᱟᱜ ᱠᱟᱛᱷᱟᱢ ᱢᱮᱱ ᱦᱚᱪᱚᱭᱮᱫᱟ ᱱᱚᱣᱟ ᱫᱚ, ᱴᱷᱤᱠ ᱜᱮᱭᱟ᱾ ᱛᱚ ᱤᱧ ᱫᱚ ᱱᱤᱭᱟᱹᱜᱤᱧ ᱢᱮᱱᱟ ᱡᱮ ᱱᱩᱭ ᱨᱮᱱ ᱡᱟᱦᱟᱸᱭ ᱵᱟᱵᱟ ᱠᱟᱱᱟᱭ, ᱡᱟᱦᱟᱸᱭ ᱜᱮ ᱦᱩᱭᱮᱱ, ᱚᱱᱟ ᱫᱚ ᱤᱧ ᱦᱚᱸ ᱵᱟᱹᱧ ᱵᱟᱲᱟᱭᱟ ᱡᱮ ᱚᱠᱚᱭ ᱱᱩᱭ ᱨᱮᱱ ᱵᱟᱵᱟ ᱫᱚ ᱚᱠᱚᱭ ᱠᱟᱱᱟᱭ, ᱠᱤᱱᱛᱩ ᱩᱱᱤ ᱠᱩᱲᱤ ᱜᱤᱫᱽᱨᱟᱹ ᱡᱟ ᱥᱚᱢᱚᱥᱥᱟ ᱨᱮ ᱢᱮᱱᱟᱭᱟ ᱱᱤᱛᱚᱜ, ᱱᱚᱣᱟ ᱨᱮᱱ ᱫᱳᱥᱤ ᱫᱚ ᱚᱠᱚᱭ ᱠᱟᱱᱟᱭ? ᱱᱚᱣᱟ ᱨᱮᱱ ᱫᱳᱥᱤ ᱫᱚ ᱦᱩᱭᱩᱜ ᱠᱟᱱᱟᱭ ᱢᱤᱫ ᱦᱚᱲ ᱜᱮᱠᱚ ᱥᱟᱵᱮᱭᱟ ᱱᱤᱛᱚᱜ ᱫᱚ, ᱢᱤᱫ ᱦᱚᱲ ᱠᱚ ᱥᱟᱵᱮᱭᱟ, ᱩᱱᱤ ᱫᱚ ᱠᱩᱲᱤ ᱜᱤᱫᱽᱨᱟᱹ ᱠᱚ ᱥᱟᱵᱮᱭᱟ᱾ ᱠᱩᱲᱤ ᱜᱤᱫᱽᱨᱟᱹ ᱜᱮ ᱫᱳᱥᱤ ᱢᱮᱱᱛᱮ ᱠᱚ ᱥᱟᱵᱮᱭᱟ᱾ ᱪᱤᱠᱟᱹᱛᱤᱧ ᱞᱟᱹᱭᱫᱟ? ᱟᱢᱨᱮᱱ ᱜᱤᱫᱽᱨᱟᱹ ᱠᱟᱱᱟᱭ, ᱦᱮᱸ ᱥᱮ ᱵᱟᱝ? ᱛᱚ ᱟᱢᱨᱮᱱ ᱜᱤᱫᱽᱨᱟᱹ ᱠᱟᱱᱟᱭ, ᱛᱚ ᱟᱢ ᱪᱮᱫ ᱞᱮᱠᱟ ᱠᱟᱛᱮᱢ ᱜᱤᱫᱽᱨᱟᱹ ᱟᱹᱜᱩ ᱠᱮᱫᱮᱭᱟ, ᱚᱱᱟ ᱫᱚ ᱟᱢ ᱜᱮᱢ ᱵᱟᱲᱟᱭᱟ᱾ ᱟᱢᱟᱜ ᱡᱩᱫᱤ ᱫᱳᱥ ᱵᱟᱝ ᱛᱟᱦᱮᱱ ᱛᱟᱢᱟ, ᱠᱳᱱᱳ ᱫᱳᱥ ᱵᱟᱝ ᱛᱟᱦᱮᱱ ᱛᱟᱢᱟ, ᱫᱟᱞ ᱜᱚᱡ ᱢᱮ ᱨᱮᱦᱚᱸ ᱚᱸᱰᱮ ᱠᱷᱚᱱ ᱪᱮᱫᱟᱜ ᱮᱢ ᱫᱟᱹᱲᱟᱢ? ᱡᱚᱠᱷᱚᱱ ᱟᱹᱰᱤ ᱡᱳᱨ ᱫᱟᱞ ᱞᱮᱫ ᱢᱮᱭᱟ, ᱛᱚᱞᱮᱫ ᱢᱮᱭᱟ, ᱜᱚᱡ ᱞᱮᱠᱟ ᱤᱭᱟᱹᱭᱮᱫ ᱢᱮᱭᱟ, ᱛᱚᱠᱷᱚᱱ ᱵᱚᱨᱚᱝ ᱪᱚ ᱟᱢ ᱠᱤᱪᱷᱩ ᱫᱤᱱᱮᱢ ᱫᱟᱹᱲ ᱠᱮᱫᱟ ᱚᱲᱟᱜ ᱠᱷᱚᱱ, ᱛᱟᱨᱯᱚᱨ ᱟᱨᱚ ᱦᱤᱡᱩᱜ ᱢᱮ ᱡᱮ ᱟᱢᱨᱮᱱ ᱜᱤᱫᱽᱨᱟᱹ ᱫᱚ ᱚᱠᱚᱭ ᱧᱮᱞᱮᱭᱟ? ᱟᱢᱨᱮᱱ ᱜᱤᱫᱽᱨᱟᱹᱧ ᱫᱚᱦᱚ ᱦᱚᱴᱚ ᱠᱟᱭ ᱠᱟᱱᱟ, ᱵᱟᱹᱧ ᱤᱫᱤᱭᱮ ᱠᱟᱱᱟ, ᱵᱟᱠᱷᱟᱱ ᱚᱱᱠᱟ ᱞᱮᱠᱟᱱᱟᱜ ᱡᱟᱦᱟᱱᱟᱜ ᱢᱤᱫᱴᱮᱱ ᱤᱭᱟᱹ ᱦᱩᱭᱩᱜᱼᱟ ᱥᱮ ᱵᱟᱝ? ᱛᱚ ᱥᱟᱹᱨᱤ ᱜᱷᱚᱴᱚᱱᱟ ᱫᱚ ᱚᱠᱚᱭ ᱠᱟᱱᱟ, ᱢᱟᱱᱮ ᱚᱠᱟ ᱠᱟᱱᱟ ᱥᱟᱹᱨᱤ ᱜᱷᱚᱴᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ, ᱚᱠᱚᱭ ᱨᱮᱱ ᱜᱤᱫᱽᱨᱟᱹ ᱠᱟᱱᱟᱭ ᱱᱩᱭ ᱫᱚ᱾ ᱠᱤᱱᱛᱩ ᱪᱮᱫ ᱪᱚᱝ ᱥᱚᱢᱚᱥᱥᱟ ᱡᱟᱦᱟᱱᱟᱜ ᱵᱟᱝ ᱡᱟᱦᱟᱱᱟᱜ ᱫᱚ ᱛᱟᱦᱮᱸ ᱠᱟᱱᱟ, ᱱᱚᱣᱟ ᱠᱚ ᱱᱤᱭᱮ ᱫᱚ ᱤᱧ ᱫᱚ ᱯᱟᱸᱡᱟ ᱨᱮᱱᱟᱜ ᱫᱚ, ᱞᱟᱹᱭ ᱨᱮᱱᱟᱜ ᱫᱚ ᱠᱳᱱᱳ ᱤᱭᱟᱹ ᱵᱟᱹᱧ ᱵᱩᱡᱟ, ᱞᱟᱹᱭ ᱨᱮᱱᱟᱜ ᱫᱚ ᱠᱳᱱᱳ ᱢᱟᱱᱮ ᱵᱟᱹᱱᱩᱜᱼᱟ᱾ ᱚᱠᱚᱭ ᱨᱮᱱ ᱜᱤᱫᱽᱨᱟᱹ ᱠᱟᱱᱟᱭ ᱵᱟᱝ ᱠᱟᱱᱟᱭ, ᱚᱱᱟ ᱠᱚ ᱱᱤᱭᱮ ᱩᱱᱟᱹᱜ ᱫᱚ ᱢᱟᱛᱷᱟ ᱜᱷᱟᱢᱟᱣ ᱠᱟᱛᱮ ᱫᱚ ᱠᱳᱱᱳ ᱞᱟᱵᱷ ᱫᱚ ᱵᱟᱹᱱᱩᱜ᱾ ᱡᱟᱦᱟᱸ ᱱᱤᱭᱮ ᱥᱚᱢᱚᱥᱥᱟ, ᱚᱱᱟ ᱱᱤᱭᱮ ᱥᱚᱢᱟᱫᱷᱟᱱ ᱦᱩᱭᱩᱜᱼᱟ᱾ ᱛᱚ ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱫᱚ ᱮᱠᱢᱟᱛᱨᱚ ᱞᱚᱵᱚ ᱟᱨ ᱟᱡ ᱵᱟᱹᱦᱩ ᱜᱮᱠᱤᱱ ᱢᱮᱱ ᱫᱟᱲᱮᱭᱟᱜᱼᱟ, ᱦᱮᱸ ᱥᱮ ᱵᱟᱝ? ᱞᱚᱵᱚ ᱦᱟᱸᱥᱫᱟ ᱟᱨ ᱞᱚᱵᱚ ᱦᱟᱸᱥᱫᱟ ᱨᱮᱱ ᱟᱡ ᱵᱟᱹᱦᱩ ᱜᱮᱠᱤᱱ ᱢᱮᱱ ᱫᱟᱲᱮᱭᱟᱜᱼᱟ ᱥᱟᱹᱨᱤ ᱜᱷᱚᱴᱚᱱᱟ ᱫᱚ ᱚᱠᱟ ᱠᱟᱱᱟ᱾ ᱛᱚ ᱟᱵᱚ ᱫᱚ ᱱᱚᱣᱟ ᱫᱚ ᱢᱤᱫ ᱴᱩᱠᱩᱱ ᱵᱟᱲᱟᱭ ᱠᱟᱛᱮ ᱫᱚ ᱪᱮᱫ ᱦᱚᱸ ᱵᱟᱝᱵᱚᱱ, ᱯᱩᱨᱟᱹ ᱜᱷᱚᱴᱚᱱᱟ ᱫᱚ ᱵᱟᱝᱵᱚᱱ ᱵᱤᱪᱟᱹᱨ ᱫᱟᱲᱮᱭᱟᱜᱼᱟ, ᱦᱮᱸ ᱥᱮ ᱵᱟᱝ? ᱚᱠᱚᱭ ᱨᱮᱱ ᱜᱤᱫᱽᱨᱟᱹ ᱠᱟᱱᱟᱭ ᱵᱟᱝ ᱠᱟᱱᱟᱭ ᱪᱤᱠᱟᱹᱛᱮᱢ ᱵᱤᱪᱟᱹᱨ ᱫᱟᱲᱮᱭᱟᱜᱼᱟ ᱥᱟᱹᱨᱤ ᱜᱷᱚᱴᱚᱱᱟ ᱵᱟᱝ ᱵᱟᱲᱟᱭ ᱠᱟᱛᱮ, ᱦᱮᱸ ᱥᱮ ᱵᱟᱝ? ᱛᱚ ᱟᱡ ᱜᱚ ᱛᱤᱱᱟᱹᱜ ᱯᱚᱵᱤᱛᱨᱚᱣᱟ ᱥᱮ ᱟᱡ ᱵᱟᱵᱟ ᱛᱤᱱᱟᱹᱜ ᱯᱚᱵᱤᱛᱨᱚᱣᱟ, ᱚᱱᱟ ᱫᱚ ᱪᱤᱠᱟᱹ ᱛᱮᱵᱚᱱ ᱵᱟᱲᱟᱭᱟ? ᱛᱚ ᱡᱟᱦᱟᱸ ᱱᱤᱭᱟᱹ ᱥᱚᱢᱚᱥᱥᱟ, ᱚᱱᱟ ᱠᱚ ᱥᱚᱢᱚᱥᱥᱟ ᱠᱷᱟᱹᱛᱤᱨ ᱫᱚ ᱞᱚᱵᱚ ᱦᱟᱸᱥᱫᱟ ᱫᱚ ᱪᱤᱠᱟᱹ ᱛᱮᱵᱚᱱ ᱫᱳᱥᱤ ᱫᱟᱲᱮᱭᱟᱭᱟ? ᱱᱚᱣᱟ ᱫᱚ ᱤᱧ ᱫᱚᱧ ᱞᱟᱹᱭᱟ ᱡᱮ ᱜᱟᱞᱟᱛ ᱠᱟᱱᱟ ᱱᱚᱣᱟ ᱫᱚ᱾ ᱚᱱᱟ ᱠᱚ ᱵᱷᱩᱞ ᱠᱷᱟᱹᱛᱤᱨ ᱫᱚ ᱞᱚᱵᱚ ᱦᱟᱸᱥᱫᱟ ᱫᱚ ᱵᱟᱭ ᱫᱳᱥᱮᱜᱼᱟ ᱛᱤᱥ ᱦᱚᱸ᱾ ᱡᱟᱦᱟᱸ ᱛᱤᱱᱟᱹᱜ ᱦᱚᱲᱟᱜ ᱱᱟᱜᱟᱢ ᱵᱚᱱ ᱧᱮᱞᱟ ᱵᱟᱝ, ᱩᱱᱠᱩᱣᱟᱜ ᱱᱟᱜᱟᱢ ᱧᱮᱞ ᱞᱟᱦᱟᱨᱮ ᱡᱟᱦᱟᱱᱟᱜ ᱵᱟᱝ ᱡᱟᱦᱟᱱᱟᱜ ᱠᱟᱹᱦᱱᱤ ᱫᱚ ᱛᱟᱦᱮᱱ ᱜᱮᱭᱟ᱾ ᱯᱨᱚᱛᱛᱮᱠᱴᱤ ᱢᱟᱹᱱᱢᱤᱭᱟᱜ ᱠᱟᱹᱦᱱᱤ ᱫᱚ ᱛᱟᱦᱮᱱᱟ, ᱠᱤᱱᱛᱩ ᱵᱮᱠᱜᱨᱟᱣᱩᱱᱰ ᱫᱚ ᱚᱠᱚᱭ ᱦᱚᱸ ᱵᱟᱝ ᱠᱚ ᱧᱮᱞ ᱛᱟᱵᱚᱱᱟ, ᱠᱤᱱᱛᱩ ᱥᱟᱠᱥᱮᱥ ᱠᱚ ᱧᱮᱞᱟ ᱡᱚᱛᱚ ᱦᱚᱲ ᱜᱮ᱾ ᱠᱤᱱᱛᱩ ᱟᱵᱚ ᱱᱤᱛᱚᱜ ᱩᱱᱤ ᱵᱮᱠᱜᱨᱟᱣᱩᱱᱰ ᱵᱚᱱ ᱧᱮᱞᱮᱫ ᱛᱟᱭᱟ, ᱟᱨ ᱵᱮᱠᱜᱨᱟᱣᱩᱱᱰ ᱧᱮᱞ ᱠᱟᱛᱮ ᱱᱤᱛᱚᱜ ᱱᱩᱭ ᱵᱚᱱ ᱫᱳᱥᱤᱭᱮ ᱠᱟᱱᱟ᱾ ᱥᱚᱞᱚᱢᱤ ᱠᱷᱟᱹᱛᱤᱨ, ᱥᱚᱞᱚᱢᱤ ᱵᱚᱸᱜᱟ ᱛᱟᱞᱟᱭᱮᱱ ᱠᱷᱟᱹᱛᱤᱨ ᱡᱮ ᱞᱚᱵᱚ ᱦᱟᱸᱥᱫᱟ ᱵᱚᱱ ᱫᱳᱥᱤᱭᱮ ᱠᱟᱱᱟ, ᱡᱮ ᱞᱚᱵᱚ ᱦᱟᱸᱥᱫᱟ ᱠᱷᱟᱹᱛᱤᱨ ᱜᱮ ᱵᱚᱸᱜᱟ ᱛᱟᱞᱟᱭᱮᱱᱟ, ᱚᱱᱟ ᱠᱚ ᱯᱷᱚᱞᱴ ᱢᱮᱱᱟᱜ ᱛᱟᱭᱟ, ᱚᱱᱟ ᱠᱚ ᱠᱷᱟᱹᱛᱤᱨ ᱜᱮ᱾ ᱠᱤᱱᱛᱩ ᱥᱚᱴᱷᱤᱠᱟᱜ ᱵᱤᱪᱟᱹᱨ ᱥᱮ ᱥᱚᱴᱷᱤᱠᱟᱜ ᱯᱨᱚᱢᱟᱱ ᱫᱚ ᱵᱟᱝᱵᱚᱱ ᱧᱟᱢ ᱠᱟᱫᱟ ᱱᱤᱛᱚᱜ ᱚᱵᱫᱤ, ᱦᱮᱸ ᱥᱮ ᱵᱟᱝ?